ᱥᱟᱨᱦᱟᱣᱮᱭᱟ ᱤᱥᱚᱨ ᱵᱟᱵᱟ᱾ ᱚᱠᱚᱭ ᱪᱚᱝ ᱥᱮᱨᱮᱧ ᱚᱬᱦᱮ ᱮᱢᱟᱢᱟ, ᱤᱧ ᱫᱚᱧ ᱥᱟᱨᱦᱟᱣᱮᱭᱟ ᱤᱥᱚᱨ ᱵᱟᱵᱟ᱾ ᱥᱮᱨᱢᱟ ᱨᱮᱱ ᱵᱟᱵᱟᱭ ᱮᱢᱟᱣᱟᱫᱤᱧ ᱡᱚᱱᱚᱢ, ᱥᱮᱨᱢᱟ ᱨᱮᱱ ᱵᱟᱵᱟᱭ ᱮᱢᱟᱣᱟᱫᱤᱧ ᱱᱚᱣᱟ ᱟᱲᱟᱝ᱾ ᱥᱮᱨᱢᱟ ᱨᱮᱱ ᱵᱟᱵᱟᱭ ᱮᱢᱟᱣᱟᱫᱤᱧ ᱡᱚᱱᱚᱢ, ᱥᱮᱨᱢᱟ ᱨᱮᱱ ᱵᱟᱵᱟᱭ ᱮᱢᱟᱣᱟᱫᱤᱧ ᱱᱚᱣᱟ ᱟᱲᱟᱝ᱾ ᱚᱠᱚᱭ ᱪᱚᱝ ᱥᱮᱨᱮᱧ ᱚᱬᱦᱮ ᱮᱢᱟᱢᱟ, ᱤᱧ ᱫᱚᱧ ᱥᱟᱨᱦᱟᱣᱮᱭᱟ ᱤᱥᱚᱨ ᱵᱟᱵᱟ᱾ ᱚᱠᱚᱭ ᱪᱚᱝ ᱥᱮᱨᱮᱧ ᱚᱬᱦᱮ ᱮᱢᱟᱢᱟ, ᱤᱧ ᱫᱚᱧ ᱥᱟᱨᱦᱟᱣᱮᱭᱟ ᱤᱥᱚᱨ ᱵᱟᱵᱟ᱾ ᱤᱧ ᱫᱚᱧ ᱥᱟᱨᱦᱟᱣᱮᱭᱟ ᱤᱥᱚᱨ ᱵᱟᱵᱟ᱾ ᱦᱳᱯ ᱯᱷᱚᱨ ᱥᱟᱱᱛᱟᱞ ᱪᱮᱱᱮᱞ ᱧᱮᱧᱮᱞ ᱠᱟᱱ ᱵᱷᱟᱨᱚᱛ, ᱵᱟᱝᱞᱟᱫᱮᱥ ᱟᱨ ᱱᱮᱯᱟᱞ ᱨᱮᱱ ᱡᱚᱛᱚ ᱵᱚᱭᱦᱟ ᱢᱤᱥᱨᱟ ᱟᱨ ᱯᱮᱲᱟ ᱠᱚ, ᱤᱧ ᱨᱳᱦᱤᱛ ᱠᱩᱢᱟᱨ ᱵᱮᱥᱨᱟ ᱥᱮᱫ ᱠᱷᱚᱱ ᱡᱤᱥᱩ ᱢᱟᱨᱟᱝ᱾ ᱤᱥᱚᱨᱮ ᱥᱟᱨᱦᱟᱣ ᱠᱚᱜ ᱢᱟ, ᱟᱨ ᱢᱤᱫ ᱫᱷᱚᱢ ᱱᱚᱣᱟ ᱟᱹᱛ ᱟᱨ ᱚᱯᱥᱚᱨ ᱤᱧ ᱧᱟᱢ ᱠᱮᱫᱟ ᱡᱮ ᱟᱯᱮ ᱠᱚ ᱛᱟᱞᱟᱨᱮ ᱤᱥᱚᱨᱟᱜ ᱠᱟᱛᱷᱟ, ᱚᱠᱟ ᱫᱚ ᱩᱱᱤᱭᱮ ᱪᱮᱫ ᱟᱠᱟᱣᱫᱤᱧ, ᱚᱱᱟ ᱠᱚᱧ ᱥᱚᱫᱚᱨ ᱫᱟᱲᱮᱭᱟᱜᱼᱟ᱾ ᱟᱨ ᱚᱱᱠᱟ ᱞᱮᱠᱟᱛᱮ ᱟᱵᱚ ᱡᱚᱛᱚ ᱦᱚᱲ, ᱮᱴᱟᱜ ᱮᱴᱟᱜ ᱫᱤᱥᱚᱢ ᱨᱮᱱ ᱦᱚᱲ ᱢᱤᱫᱴᱮᱡ ᱯᱞᱮᱴᱯᱷᱚᱨᱢ, ᱢᱤᱫᱴᱮᱡ ᱪᱮᱱᱮᱞ ᱢᱟᱫᱽᱫᱷᱚᱢ ᱛᱮ ᱤᱥᱚᱨ ᱵᱚᱱ ᱥᱟᱨᱦᱟᱣ ᱫᱟᱲᱮᱭᱟᱭ᱾ ᱟᱫᱚ ᱫᱮᱞᱟ, ᱛᱮᱦᱮᱧᱟᱜ ᱱᱚᱣᱟ ᱥᱟᱸᱫᱮᱥ ᱵᱚᱱ ᱮᱦᱚᱵᱟ᱾ ᱟᱨ ᱛᱮᱦᱮᱧᱟᱜ ᱥᱟᱸᱫᱮᱥ ᱫᱚ ᱧᱟᱢᱚᱜ ᱠᱟᱱᱟ ᱫᱚᱥᱟᱨ ᱥᱟᱢᱩᱭᱮᱞ, ᱚᱱᱟ ᱨᱮᱱᱟᱜ 9 ᱦᱟᱹᱴᱤᱧ ᱨᱮ᱾ ᱫᱚᱥᱟᱨ ᱥᱟᱢᱩᱭᱮᱞ, ᱚᱱᱟ ᱨᱮᱱᱟᱜ 9 ᱦᱟᱹᱴᱤᱧ, 9 ᱚᱫᱷᱭᱟᱭ᱾ ᱟᱨ ᱱᱚᱣᱟ ᱫᱚ ᱡᱟ ᱜᱷᱚᱴᱱᱟ ᱠᱟᱱ, ᱱᱚᱣᱟᱴᱟᱜ ᱫᱚ ᱢᱤᱫᱴᱮᱱ ᱞᱮᱰᱷᱟ ᱦᱚᱲ ᱵᱟᱵᱚᱫ ᱛᱮ ᱠᱟᱱᱟ, ᱚᱠᱚᱭ ᱫᱚ ᱰᱟᱸᱰᱟ ᱠᱷᱚᱱ ᱞᱟᱛᱟᱨ ᱩᱱᱤᱭᱟᱜ ᱦᱚᱲᱢᱚ ᱫᱚ ᱵᱟᱭ ᱠᱟᱹᱢᱤᱭᱮᱫ ᱛᱟᱦᱮᱱᱟ᱾ ᱟᱹᱰᱤ ᱱᱟᱪᱟᱨ ᱫᱚᱥᱟ ᱛᱟᱦᱮᱸ ᱠᱟᱱ ᱛᱟᱭᱟ᱾ ᱢᱮᱱᱠᱷᱟᱱ ᱩᱱᱤ ᱨᱮᱱ ᱨᱟᱡᱟᱭ ᱛᱟᱦᱮᱸ ᱠᱟᱱᱟ, ᱡᱟᱦᱟᱸᱭ ᱢᱤᱫᱴᱮᱱ ᱠᱟᱛᱷᱟᱭ ᱜᱚᱜ ᱞᱮᱫ ᱩᱱᱤ ᱟᱡ ᱵᱟᱵᱟ ᱥᱟᱶᱛᱮ᱾ ᱟᱨ ᱚᱱᱟ ᱠᱟᱛᱷᱟ ᱯᱩᱨᱟᱹᱣ ᱞᱟᱹᱜᱤᱫ ᱱᱩᱭᱟᱜ ᱪᱮᱫ ᱞᱮᱠᱟ, ᱱᱩᱭ ᱡᱚ ᱦᱚᱲᱮ ᱛᱟᱦᱮᱸ ᱠᱟᱱ, ᱞᱮᱰᱷᱟ ᱦᱚᱲ, ᱩᱱᱤᱭᱟᱜ ᱡᱤᱭᱚᱱ ᱪᱮᱫ ᱞᱮᱠᱟ ᱵᱚᱫᱚᱞᱮᱱ ᱛᱟᱭᱟ, ᱚᱱᱟ ᱵᱟᱵᱚᱫ ᱛᱮᱵᱚᱱ ᱧᱮᱞᱟ᱾ ᱟᱨ ᱯᱩᱨᱟᱹ ᱜᱷᱚᱴᱚᱱᱟ ᱫᱚ ᱢᱮᱱᱟᱜᱼᱟ᱾ ᱟᱨ ᱢᱤᱫ ᱫᱷᱟᱣ ᱱᱚᱣᱟ ᱟᱹᱛ ᱟᱨ ᱚᱯᱥᱚᱨᱤᱧ ᱧᱟᱢ ᱠᱮᱫᱟ ᱡᱮ ᱟᱯᱮ ᱠᱚ ᱛᱟᱞᱟᱨᱮ ᱤᱥᱚᱨᱟᱜ ᱠᱟᱛᱷᱟ, ᱚᱠᱟ ᱫᱚ ᱩᱱᱤᱭᱮ ᱪᱮᱫ ᱟᱠᱟᱣᱫᱤᱧ, ᱚᱱᱟ ᱠᱚᱧ ᱥᱚᱫᱚᱨ ᱫᱟᱲᱮᱭᱟᱜᱼᱟ᱾ ᱟᱨ ᱚᱱᱠᱟ ᱞᱮᱠᱟᱛᱮ ᱟᱵᱚ ᱡᱚᱛᱚ ᱦᱚᱲ, ᱮᱴᱟᱜ ᱮᱴᱟᱜ ᱫᱤᱥᱚᱢ ᱨᱮᱱ ᱦᱚᱲ, ᱢᱤᱫᱴᱮᱡ ᱯᱞᱮᱴᱯᱷᱚᱨᱢ, ᱢᱤᱫᱴᱮᱡ ᱪᱮᱱᱮᱞ ᱢᱟᱫᱽᱫᱷᱚᱢ ᱛᱮ ᱤᱥᱚᱨ ᱵᱚᱱ ᱥᱟᱨᱦᱟᱣ ᱫᱟᱲᱮᱭᱟᱭ᱾ ᱟᱫᱚ ᱫᱮᱞᱟ, ᱛᱮᱦᱮᱧᱟᱜ ᱱᱚᱣᱟ ᱥᱟᱸᱫᱮᱥ ᱵᱚᱱ ᱮᱦᱚᱵᱟ᱾ ᱟᱨ ᱛᱮᱦᱮᱧᱟᱜ ᱥᱟᱸᱫᱮᱥ ᱫᱚ ᱧᱟᱢᱚᱜ ᱠᱟᱱᱟ ᱫᱚᱥᱟᱨ ᱥᱟᱢᱩᱭᱮᱞ, ᱚᱱᱟ ᱨᱮᱱᱟᱜ 9 ᱦᱟᱹᱴᱤᱧ ᱨᱮ᱾ ᱫᱚᱥᱟᱨ ᱥᱟᱢᱩᱭᱮᱞ, ᱚᱱᱟ ᱨᱮᱱᱟᱜ 9 ᱦᱟᱹᱴᱤᱧ, 9 ᱚᱫᱷᱭᱟᱭ᱾ ᱟᱨ ᱱᱚᱣᱟ ᱫᱚ ᱡᱟ ᱜᱷᱚᱴᱚᱱᱟ ᱠᱟᱱ, ᱱᱚᱣᱟᱴᱟᱜ ᱫᱚ ᱢᱤᱫᱴᱮᱱ ᱞᱮᱰᱷᱟ ᱦᱚᱲ ᱵᱟᱵᱚᱫ ᱛᱮ ᱠᱟᱱᱟ, ᱚᱠᱚᱭ ᱫᱚ ᱰᱟᱸᱰᱟ ᱠᱷᱚᱱ ᱞᱟᱛᱟᱨ ᱩᱱᱤᱭᱟᱜ ᱦᱚᱲᱢᱚ ᱫᱚ ᱵᱟᱭ ᱠᱟᱹᱢᱤᱭᱮᱫ ᱛᱟᱦᱮᱱᱟ᱾ ᱟᱹᱰᱤ ᱱᱟᱪᱟᱨ ᱫᱚᱥᱟ ᱛᱟᱦᱮᱸ ᱠᱟᱱ ᱛᱟᱭᱟ᱾ ᱢᱮᱱᱠᱷᱟᱱ ᱩᱱᱤ ᱨᱮᱱ ᱨᱟᱡᱟᱭ ᱛᱟᱦᱮᱸ ᱠᱟᱱᱟ, ᱡᱟᱦᱟᱸᱭ ᱢᱤᱫᱴᱮᱱ ᱠᱟᱛᱷᱟᱭ ᱜᱚᱜ ᱞᱮᱫ ᱩᱱᱤ ᱟᱡ ᱵᱟᱵᱟ ᱥᱟᱶᱛᱮ᱾ ᱟᱨ ᱚᱱᱟ ᱠᱟᱛᱷᱟ ᱯᱩᱨᱟᱹᱣ ᱞᱟᱹᱜᱤᱫ ᱱᱩᱭᱟᱜ ᱪᱮᱫ ᱞᱮᱠᱟ, ᱱᱩᱭ ᱡᱚ ᱦᱚᱲᱮ ᱛᱟᱦᱮᱸ ᱠᱟᱱ, ᱞᱮᱰᱷᱟ ᱦᱚᱲ, ᱩᱱᱤᱭᱟᱜ ᱡᱤᱭᱚᱱ ᱪᱮᱫ ᱞᱮᱠᱟ ᱵᱚᱫᱚᱞᱮᱱ ᱛᱟᱭᱟ, ᱚᱱᱟ ᱵᱟᱵᱚᱫ ᱛᱮᱵᱚᱱ ᱧᱮᱞᱟ᱾ ᱟᱨ ᱯᱩᱨᱟᱹ ᱜᱷᱚᱴᱚᱱᱟ ᱫᱚ ᱢᱮᱱᱟᱜᱼᱟ 9 ᱦᱟᱹᱴᱤᱧ ᱨᱮᱱᱟᱜ 1 ᱠᱷᱚᱱ 13 ᱠᱟᱹᱞᱤ ᱦᱟᱹᱵᱤᱡ᱾ ᱢᱮᱱᱠᱷᱟᱱ ᱱᱤᱛᱚᱜ ᱵᱚᱱ ᱯᱟᱲᱦᱟᱣᱟ 9 ᱦᱟᱹᱴᱤᱧ ᱨᱮᱱᱟᱜ 1 ᱠᱟᱹᱞᱤ ᱠᱷᱚᱱ 5 ᱠᱟᱹᱞᱤ ᱦᱟᱹᱵᱤᱡ᱾ ᱟᱫᱚ ᱱᱚᱣᱟ ᱫᱚ ᱱᱚᱝᱠᱟ ᱠᱟᱱᱟ, ᱱᱚᱝᱠᱟ ᱚᱞ ᱟᱠᱟᱱᱟ᱾ ᱟᱨ ᱫᱟᱣᱩᱫ ᱮ ᱠᱩᱞᱤ ᱠᱮᱫ ᱠᱚᱣᱟ, "ᱪᱮᱫ ᱥᱟᱩᱞ ᱜᱷᱟᱨᱚᱸᱡᱽ ᱨᱮᱱ ᱡᱟᱦᱟᱸᱭ ᱡᱤᱣᱮᱫ ᱢᱮᱱᱟᱜ ᱠᱚᱣᱟ? ᱡᱳᱱᱟᱛᱷᱟᱱ ᱤᱭᱟᱹᱛᱮ ᱤᱧ ᱫᱚ ᱩᱱᱠᱩ ᱥᱟᱶᱛᱮ ᱫᱟᱭᱟ ᱫᱩᱞᱟᱹᱲ ᱛᱮ ᱵᱮᱣᱦᱟᱨᱤᱧ ᱢᱮᱱ ᱡᱚᱝ ᱠᱟᱱᱟ᱾" ᱥᱟᱩᱞᱟᱜ ᱜᱷᱟᱨᱚᱸᱡᱽ ᱨᱮᱱ ᱥᱤᱵᱟ ᱧᱩᱛᱩᱢᱟᱱ ᱢᱤᱫᱴᱮᱱ ᱜᱩᱛᱤᱭᱮ ᱛᱟᱦᱮᱸ ᱠᱟᱱᱟ᱾ ᱩᱱᱤ ᱫᱚ ᱫᱟᱣᱩᱫ ᱴᱷᱮᱱ ᱠᱚ ᱟᱹᱜᱩ ᱠᱮᱫᱮᱭᱟ ᱟᱨ ᱨᱟᱡᱟ ᱫᱚ ᱩᱱᱤᱭᱮ ᱠᱩᱞᱤ ᱠᱮᱫᱮᱭᱟ, "ᱟᱢ ᱫᱚᱢ ᱥᱤᱵᱟ ᱠᱟᱱᱟ?" ᱟᱫᱚ ᱩᱱᱤ ᱫᱚᱭ ᱢᱮᱱ ᱠᱮᱫᱟ, "ᱤᱧ ᱟᱢᱨᱮᱱ ᱜᱩᱞᱟᱹᱢ ᱫᱚᱧ ᱩᱱᱤ ᱠᱟᱱ ᱜᱮᱭᱟ᱾" ᱨᱟᱡᱟ ᱫᱚᱭ ᱠᱩᱞᱤ ᱠᱮᱫᱮᱭᱟ, "ᱥᱟᱩᱞ ᱜᱷᱟᱨᱚᱸᱡᱽ ᱨᱮᱱ ᱡᱟᱦᱟᱸᱭ ᱢᱤᱫ ᱡᱟᱦᱟᱸᱭ ᱱᱤᱛ ᱦᱟᱹᱵᱤᱡ ᱡᱤᱣᱮᱫ ᱢᱮᱱᱟᱜ ᱠᱚᱣᱟ, ᱤᱧ ᱫᱚ ᱩᱱᱠᱩ ᱥᱟᱶᱛᱮ ᱤᱥᱚᱨ ᱞᱮᱠᱟ ᱵᱮᱵᱷᱟᱨᱤᱧ ᱢᱮᱱ ᱡᱚᱝ ᱠᱟᱱᱟ᱾" ᱟᱫᱚ ᱥᱤᱵᱟ ᱫᱚᱭ ᱨᱟᱡᱟᱭᱮ ᱨᱚᱲ ᱨᱩᱣᱟᱹᱲ ᱟᱫᱮᱭᱟ, "ᱡᱳᱱᱟᱛᱷᱟᱱ ᱨᱮᱱ ᱢᱤᱫᱴᱮᱱ ᱦᱚᱯᱚᱱ ᱡᱤᱣᱮᱫ ᱢᱮᱱᱟᱭᱟ, ᱩᱱᱤ ᱫᱚ ᱵᱟᱱᱟᱨ ᱡᱟᱸᱜᱟᱭ ᱞᱮᱰᱦᱟ ᱜᱮᱭᱟ᱾" ᱨᱟᱡᱟ ᱫᱚ ᱩᱱᱤᱭᱮ ᱠᱩᱞᱤ ᱠᱮᱫᱮᱭᱟ, "ᱩᱱᱤ ᱫᱚ ᱚᱠᱟᱨᱮ ᱢᱮᱱᱟᱭᱟ?" ᱟᱫᱚ ᱥᱤᱵᱟ ᱫᱚ ᱨᱟᱡᱟᱭ ᱢᱮᱛᱟᱫᱮᱭᱟ, "ᱩᱱᱤ ᱫᱚ ᱞᱳᱫᱮᱵᱟᱨ ᱨᱮ ᱟᱢᱤᱭᱮᱞ ᱦᱚᱯᱚᱱ ᱢᱟᱠᱤᱨ ᱚᱲᱟᱜ ᱨᱮ ᱢᱮᱱᱟᱭᱟ᱾" ᱟᱨ ᱫᱟᱣᱩᱫ ᱨᱟᱡᱟ ᱫᱚ ᱞᱳᱫᱮᱵᱟᱨ ᱛᱮ ᱦᱚᱲ ᱠᱩᱞ ᱠᱟᱛᱮ ᱟᱢᱤᱭᱮᱞ ᱦᱚᱯᱚᱱ ᱢᱟᱠᱤᱨ ᱚᱲᱟᱜ ᱠᱷᱚᱱ ᱩᱱᱤᱭᱮ ᱟᱹᱜᱩ ᱦᱚᱪᱚ ᱠᱮᱫᱮᱭᱟ᱾ ᱟᱫᱚ ᱱᱚᱣᱟ ᱠᱟᱱᱟ ᱢᱤᱫᱴᱮᱱ ᱢᱚᱴᱟᱢᱩᱴᱤ ᱵᱮᱠᱜᱨᱟᱣᱩᱱᱰ ᱫᱚ᱾ ᱪᱮᱫ ᱞᱮᱠᱟ ᱵᱚᱱ ᱧᱮᱞᱮᱫ ᱠᱟᱱ, ᱫᱟᱣᱩᱫ ᱨᱟᱡᱟ, ᱡᱟᱦᱟᱸᱭ ᱫᱚ ᱱᱤᱛᱚᱜ ᱫᱚ ᱤᱥᱨᱟᱭᱮᱞ ᱨᱮᱱ ᱨᱟᱡᱟ ᱠᱟᱱᱟᱭ, ᱟᱨ ᱩᱱᱤᱭᱮ ᱢᱤᱫᱴᱮᱱ ᱠᱟᱛᱷᱟᱭ ᱜᱚᱜ ᱞᱮᱫᱟ ᱟᱹᱰᱤ ᱫᱤᱱ ᱞᱟᱦᱟᱨᱮ, ᱚᱱᱟᱭ ᱫᱤᱥᱟᱹ ᱨᱩᱣᱟᱹᱲ ᱠᱮᱫᱟ᱾ ᱟᱨ ᱩᱱᱤᱭ ᱠᱩᱞᱤ ᱠᱮᱫ ᱠᱚᱣᱟ, ᱡᱩᱫᱤ ᱥᱟᱩᱞ ᱜᱷᱟᱨᱚᱸᱡᱽ ᱨᱮᱱ ᱡᱟᱦᱟᱸᱭ ᱵᱟᱹᱠᱤ ᱢᱮᱱᱟᱜ ᱠᱚ ᱠᱷᱟᱱ, ᱡᱟᱦᱟᱸᱭ ᱵᱟᱧᱪᱟᱣ ᱢᱮᱱᱟᱜ ᱠᱚ ᱠᱷᱟᱱ, ᱤᱧ ᱨᱮᱱ ᱜᱟᱛᱮ ᱡᱳᱱᱟᱛᱷᱟᱱᱤᱧ ᱢᱤᱫᱴᱮᱡ ᱠᱟᱛᱷᱟᱧ ᱜᱚᱜ ᱟᱫᱮ ᱛᱟᱦᱮᱱᱟ ᱡᱮ ᱩᱱᱤ ᱨᱮᱱ ᱜᱷᱟᱨᱚᱸᱡᱽ ᱤᱧ ᱧᱮᱞ ᱠᱚᱣᱟ, ᱫᱮᱠᱷ ᱨᱮᱠᱷ ᱠᱚᱣᱟᱹᱧ᱾ ᱟᱫᱚ ᱚᱱᱟᱛᱮ ᱡᱟᱦᱟᱸᱭ ᱡᱩᱫᱤ ᱢᱮᱱᱟᱜ ᱠᱚ ᱠᱷᱟᱱ ᱞᱟᱹᱭᱟᱹᱧ ᱯᱮ᱾ ᱟᱨ ᱚᱱᱠᱟ ᱛᱮᱠᱚ ᱞᱟᱹᱭ ᱟᱫᱮᱭᱟ, ᱢᱤᱫᱴᱮᱱ ᱢᱮᱱᱟᱭᱟ ᱡᱟᱦᱟᱸᱭᱟᱜ ᱧᱩᱛᱩᱢ ᱫᱚ ᱠᱟᱱᱟ ᱢᱟᱯᱷᱤᱵᱚᱥᱮᱛ᱾ ᱟᱨ ᱩᱱᱤᱭᱟᱜ ᱦᱚᱦᱚ ᱟᱹᱜᱩ ᱦᱚᱪᱚ ᱠᱮᱫ ᱠᱚᱣᱟ᱾ ᱟᱫᱚ ᱱᱚᱣᱟ ᱠᱟᱱ ᱜᱮᱭᱟ ᱢᱤᱫᱴᱮᱱ ᱢᱚᱴᱟᱢᱩᱴᱤ ᱵᱮᱠᱜᱨᱟᱣᱩᱱᱰ ᱫᱚ᱾ ᱟᱨ ᱟᱨᱦᱚᱸ ᱰᱤᱴᱮᱞ ᱛᱮᱵᱚᱱ ᱧᱮᱞᱟ᱾ ᱟᱫᱚ ᱚᱱᱟ ᱞᱟᱦᱟᱨᱮ ᱢᱤᱫ ᱵᱟᱨ ᱠᱟᱛᱷᱟ ᱵᱚᱱ ᱧᱮᱞ ᱢᱟ, ᱡᱮ ᱱᱚᱣᱟᱴᱟᱜ ᱡᱮ ᱜᱷᱚᱴᱚᱱᱟ ᱦᱩᱭᱩᱜ ᱠᱟᱱ, ᱱᱚᱣᱟ ᱫᱚ ᱩᱱᱨᱮ ᱦᱩᱭᱱᱟ ᱡᱟᱦᱟᱸ ᱛᱤᱨᱮ ᱫᱟᱣᱩᱫ ᱫᱚ ᱤᱥᱨᱟᱭᱮᱞ ᱨᱮᱱ ᱨᱟᱡᱟᱭ ᱦᱩᱭ ᱪᱩᱠᱟᱹᱣ ᱟᱠᱟᱱᱟ᱾ ᱚᱱᱟ ᱞᱟᱦᱟ ᱨᱮᱵᱚᱱ ᱵᱟᱲᱟᱭ ᱜᱮᱭᱟ ᱡᱮ ᱥᱟᱩᱞ ᱤᱥᱨᱟᱭᱮᱞ ᱨᱮᱱ ᱨᱟᱡᱟᱭ ᱛᱟᱦᱮᱸ ᱠᱟᱱᱟ, ᱟᱨ ᱩᱱᱤ ᱫᱚ ᱫᱟᱣᱩᱫ ᱥᱟᱶᱛᱮ ᱫᱚ ᱫᱩᱥᱢᱟᱹᱱᱤ ᱛᱟᱦᱮᱸ ᱠᱟᱱ ᱛᱟᱭᱟ᱾ ᱪᱮᱫᱟᱜ ᱡᱮ ᱥᱟᱩᱞ ᱟᱭᱟᱜ ᱡᱤᱭᱚᱱ ᱨᱮ ᱟᱭᱢᱟᱭ ᱜᱟᱹᱞᱛᱤ ᱞᱮᱫᱟ, ᱚᱠᱟ ᱠᱷᱟᱹᱛᱤᱨ ᱛᱮ ᱤᱥᱚᱨ ᱫᱚ ᱥᱟᱩᱞ ᱫᱚ ᱨᱟᱡᱽᱜᱟᱹᱫᱤ ᱠᱷᱚᱱ ᱚᱪᱚᱜ ᱠᱟᱛᱮ ᱫᱟᱣᱩᱫ ᱨᱟᱡᱟ ᱢᱮᱱ ᱠᱟᱛᱮ ᱮ ᱱᱤᱭᱩᱠᱛ ᱞᱟᱹᱜᱤᱫ ᱮ ᱚᱵᱷᱤᱥᱮᱠ ᱞᱮᱫᱮᱭᱟ᱾ ᱢᱮᱱᱠᱷᱟᱱ ᱥᱟᱩᱞ ᱫᱚ ᱱᱚᱣᱟ ᱡᱤᱱᱤᱥ ᱫᱚ ᱵᱟᱭ ᱠᱩᱥᱤ ᱞᱮᱱᱟ, ᱵᱚᱛᱚᱨᱚᱜ ᱠᱟᱱ ᱛᱟᱦᱮᱱᱟᱭ ᱫᱟᱣᱩᱫ ᱠᱷᱚᱱ, ᱟᱨ ᱚᱱᱟᱛᱮ ᱩᱱᱤ ᱫᱚ ᱩᱱᱤ ᱜᱚᱡ ᱞᱟᱹᱜᱤᱫ ᱟᱭᱢᱟ ᱫᱷᱚᱢᱮ ᱠᱩᱨᱩᱢᱩᱴᱩ ᱠᱮᱫᱟ᱾ ᱢᱮᱱᱠᱷᱟᱱ ᱤᱥᱚᱨᱟᱜ ᱫᱟᱭᱟᱛᱮ ᱫᱟᱣᱩᱫ ᱫᱚ ᱡᱟᱣᱜᱮ ᱵᱟᱧᱪᱟᱣ ᱮᱱᱟ᱾ ᱟᱨ ᱢᱩᱪᱟᱹᱫ ᱨᱮᱵᱚᱱ ᱧᱮᱞ ᱮᱫᱟ ᱡᱮ ᱫᱚᱥᱟᱨ ᱥᱟᱢᱩᱭᱮᱞ ᱨᱮᱵᱚᱱ ᱧᱮᱞ ᱮᱫᱟ ᱡᱮ ᱱᱤᱛᱚᱜ ᱫᱚ ᱟᱭᱢᱟ ᱞᱟᱹᱲᱦᱟᱹᱭ ᱦᱩᱭ ᱪᱩᱠᱟᱹᱣ ᱠᱟᱱᱟ, ᱟᱨ ᱫᱟᱣᱩᱫ ᱨᱟᱡᱟ ᱫᱚ ᱡᱚᱛᱚ ᱞᱟᱹᱲᱦᱟᱹᱭ ᱡᱤᱛᱟᱹᱣ ᱵᱟᱲᱟ ᱠᱟᱛᱮ ᱱᱤᱛᱚᱜ ᱨᱟᱡᱟ ᱢᱮᱱᱟᱭᱟ᱾ ᱥᱟᱩᱞ ᱟᱨ ᱩᱱᱤ ᱨᱮᱱ ᱡᱟᱦᱟᱸ ᱛᱤᱱᱟᱹᱜ ᱠᱚᱲᱟ ᱠᱚ ᱛᱟᱦᱮᱸ ᱠᱟᱱ, ᱡᱚᱛᱚ ᱫᱚ ᱞᱟᱹᱲᱦᱟᱹᱭ ᱨᱮᱠᱚ ᱜᱚᱡ ᱪᱩᱠᱟᱹᱣ ᱟᱠᱟᱱᱟ᱾ ᱟᱨ ᱱᱚᱣᱟ ᱜᱷᱚᱴᱚᱱᱟ ᱫᱚ ᱚᱱᱟ ᱵᱟᱫ ᱠᱟᱱ ᱜᱮᱭᱟ᱾ ᱟᱨ ᱡᱩᱫᱤ ᱱᱩᱭ ᱢᱮᱯᱷᱤᱵᱳᱥᱮᱛ, ᱡᱟᱦᱟᱸᱭ ᱵᱟᱵᱚᱫ ᱛᱮ ᱛᱮᱦᱮᱧ ᱵᱚᱱ ᱧᱮᱞ ᱞᱟᱹᱜᱤᱫ ᱦᱟᱸᱜ, ᱩᱱᱤᱭᱟᱜ ᱠᱟᱹᱦᱱᱤ ᱵᱚᱱ ᱧᱮᱞ ᱞᱮᱠᱷᱟᱡ, ᱩᱱᱤ ᱫᱚ ᱪᱳᱛᱷᱟ ᱚᱫᱷᱭᱟᱭ ᱨᱮᱵᱚᱱ ᱧᱮᱞ ᱫᱟᱲᱮᱭᱟᱛᱟᱭᱟ᱾ ᱩᱱᱤ ᱫᱚ 4 ᱚᱫᱷᱭᱟᱭ ᱨᱮ, 4 ᱦᱟᱹᱴᱤᱧ ᱨᱮ ᱩᱱᱤᱭᱟᱜ ᱵᱟᱵᱚᱫ ᱛᱮ ᱢᱤᱫ ᱵᱟᱨ ᱡᱤᱱᱤᱥ ᱠᱚ ᱚᱞ ᱟᱠᱟᱫᱟ᱾ ᱟᱨ ᱚᱱᱟ ᱫᱚ ᱠᱟᱱᱟ ᱡᱮ ᱡᱟᱦᱟᱸ ᱛᱤᱨᱮ ᱡᱚᱛᱚ ᱞᱟᱹᱲᱦᱟᱹᱭ ᱠᱚ ᱪᱟᱞᱟᱜ ᱠᱟᱱ ᱛᱟᱦᱮᱱ, ᱩᱱᱤ ᱢᱮᱯᱷᱤᱵᱳᱥᱮᱛ ᱨᱮᱱ ᱡᱟᱦᱟᱸᱭ ᱱᱟᱨᱥ ᱮ ᱛᱟᱦᱮᱸ ᱠᱟᱱ, ᱩᱱ ᱡᱚᱠᱷᱚᱱ ᱫᱚ ᱢᱮᱯᱷᱤᱵᱳᱥᱮᱛ ᱫᱚ 5 ᱵᱚᱪᱷᱚᱨ ᱨᱮᱱᱮ ᱛᱟᱦᱮᱸ ᱠᱟᱱᱟ᱾ ᱟᱫᱚ ᱩᱱᱤ ᱨᱮᱱ ᱱᱟᱨᱥ ᱩᱱᱤ ᱦᱟᱞᱟᱝ ᱠᱟᱛᱮ ᱫᱟᱹᱲᱮᱫ ᱛᱟᱦᱮᱱᱟ, ᱩᱱ ᱡᱚᱠᱷᱚᱱ ᱜᱮᱭ ᱯᱟᱹᱥᱠᱩᱡ ᱠᱮᱫᱮᱭᱟ ᱟᱨ ᱩᱱᱤ ᱫᱚᱭ ᱧᱩᱨᱩᱭᱮᱱᱟ᱾ ᱟᱨ ᱩᱱ ᱠᱷᱚᱱ ᱜᱮ ᱩᱱᱤᱭᱟᱜ ᱫᱚ ᱪᱟᱦᱮ ᱰᱟᱸᱰᱟ ᱨᱟᱹᱯᱩᱫ ᱮᱱ ᱛᱟᱭ ᱥᱮ ᱡᱟᱸᱜᱟ ᱨᱟᱹᱯᱩᱫ ᱮᱱ ᱛᱟᱭ, ᱩᱱ ᱠᱷᱚᱱ ᱜᱮ ᱢᱮᱱᱠᱷᱟᱱ ᱞᱮᱰᱷᱟᱭᱮᱱᱟᱭ᱾ ᱟᱫᱚ ᱞᱟᱛᱟᱨ ᱥᱮᱱᱟᱜ ᱩᱱᱤᱭᱟᱜ ᱦᱚᱲᱢᱚ ᱛᱟᱦᱮᱸ ᱠᱟᱱ ᱛᱟᱭ, ᱚᱱᱟ ᱫᱚ ᱵᱟᱭ ᱠᱟᱹᱢᱤᱭᱮᱫ ᱛᱟᱦᱮᱱᱟ᱾ ᱟᱨ ᱡᱟᱦᱟᱸ ᱛᱮ ᱡᱩᱫᱤ ᱪᱟᱞᱟᱜ ᱦᱩᱭᱩᱜ ᱠᱟᱱ ᱛᱟᱭ ᱠᱷᱟᱱ, ᱛᱚᱵᱮ ᱫᱚᱭ ᱜᱷᱟᱥᱲᱟᱣ ᱪᱟᱞᱟᱜ ᱠᱟᱱ ᱛᱟᱦᱮᱱᱟ ᱥᱮ ᱡᱟᱦᱟᱸᱭ ᱠᱚ ᱠᱩᱴᱩᱝ ᱤᱫᱤᱭᱮᱫᱮ ᱠᱟᱱ ᱛᱟᱦᱮᱱᱟ, ᱚᱱᱠᱟᱱᱟᱜ ᱫᱚᱥᱟ ᱛᱟᱦᱮᱸ ᱠᱟᱱ ᱛᱟᱭᱟ ᱢᱮᱯᱷᱤᱵᱳᱥᱮᱛᱟᱜ᱾ ᱟᱫᱚ ᱱᱚᱣᱟ ᱜᱮᱵᱚᱱ ᱧᱮᱞ ᱮᱫᱟ᱾ ᱟᱨ ᱡᱟ ᱦᱤᱥᱟᱹᱵ ᱛᱮ ᱡᱩᱫᱤ ᱤᱥᱨᱟᱭᱮᱞ ᱨᱮᱱᱟᱜ ᱦᱤᱥᱴᱨᱤ ᱵᱚᱱ ᱧᱮᱞ ᱞᱮᱠᱷᱟᱡ, ᱛᱚ ᱚᱱᱟ ᱦᱤᱥᱟᱹᱵ ᱛᱮᱫᱚ ᱤᱥᱨᱟᱭᱮᱞ ᱠᱚᱨᱮ ᱫᱚ ᱩᱱᱠᱩ ᱡᱟᱦᱟᱸᱭ ᱠᱚ ᱛᱟᱦᱮᱸ ᱠᱟᱱ, ᱞᱮᱰᱷᱟ ᱠᱚ ᱛᱟᱦᱮᱱ ᱠᱟᱱ ᱛᱟᱦᱮᱱ, ᱠᱟᱬᱟ ᱠᱚ ᱛᱟᱦᱮᱱ ᱠᱟᱱ ᱛᱟᱦᱮᱱ, ᱠᱷᱩᱲᱫᱟ ᱠᱚ ᱛᱟᱦᱮᱱ ᱠᱟᱱ ᱛᱟᱦᱮᱱ, ᱥᱮ ᱠᱩᱲ ᱨᱳᱜᱽ ᱨᱮᱱ ᱨᱩᱜᱤ ᱠᱚ ᱛᱟᱦᱮᱱ ᱠᱟᱱ ᱛᱟᱦᱮᱱ, ᱩᱱᱠᱩ ᱫᱚ ᱡᱚᱛᱚ ᱥᱚᱢᱟᱡᱽ ᱵᱟᱨᱦᱮ ᱞᱮᱠᱟᱱ ᱠᱚ ᱛᱟᱦᱮᱸ ᱠᱟᱱ ᱛᱟᱦᱮᱱᱟ᱾ ᱦᱚᱲ ᱠᱚ ᱛᱟᱞᱟᱨᱮ ᱩᱱᱠᱩᱣᱟᱜ ᱡᱤᱭᱚᱱ ᱠᱚᱫᱚ ᱟᱹᱰᱤ ᱢᱩᱥᱠᱤᱞ ᱨᱮ ᱛᱟᱦᱮᱱ ᱠᱟᱱ ᱛᱟᱦᱮᱱᱟ᱾ ᱠᱩᱲ ᱠᱚᱢᱟ ᱠᱷᱮᱨ ᱟᱞᱟᱜᱽ ᱠᱟᱛᱷᱟ ᱜᱮ ᱦᱩᱭᱮᱱ, ᱩᱱᱠᱩ ᱢᱟ ᱥᱚᱢᱟᱡᱽ ᱵᱟᱨᱦᱮ ᱠᱚ ᱛᱟᱦᱮᱸ ᱠᱟᱱ, ᱢᱮᱱᱠᱷᱟᱱ ᱚᱱᱟ ᱪᱷᱟᱲᱟ ᱠᱟᱛᱮ ᱱᱩᱠᱩ ᱡᱟᱦᱟᱸᱭ ᱠᱟᱬᱟᱭ ᱦᱩᱭᱱᱟ, ᱠᱟᱞᱟᱭ ᱦᱩᱭᱱᱟ, ᱥᱮ ᱚᱱᱠᱟᱱ ᱠᱚ ᱡᱟᱦᱟᱸᱭ ᱠᱚ ᱛᱟᱦᱮᱸ ᱠᱟᱱ, ᱡᱟᱦᱟᱸᱭ ᱫᱚ ᱱᱚᱨᱢᱟᱞ ᱵᱟᱠᱚ ᱛᱟᱦᱮᱸ ᱠᱟᱱ, ᱩᱱᱠᱩ ᱫᱚ ᱥᱚᱢᱟᱡᱽ ᱨᱮ ᱩᱱᱟᱹᱜ ᱮᱠᱥᱮᱯᱴᱮᱱᱥ ᱵᱟᱝ ᱛᱟᱦᱮᱸ ᱠᱟᱱ ᱛᱟᱠᱚᱣᱟ, ᱵᱟᱠᱚ ᱟᱯᱱᱟᱨᱮᱫ ᱠᱚ ᱛᱟᱦᱮᱱᱟ ᱩᱱᱟᱹᱜ ᱫᱚ᱾ ᱟᱨ ᱱᱚᱣᱟ ᱠᱚ ᱫᱚᱥᱟ ᱨᱮᱜᱮ ᱢᱮᱯᱷᱤᱵᱳᱥᱮᱛ ᱫᱚᱭ ᱦᱟᱨᱟ ᱤᱫᱤᱭᱮᱱᱟ᱾ ᱱᱤᱛᱚᱜ ᱫᱚ ᱟᱭᱢᱟ ᱵᱚᱪᱷᱚᱨ ᱦᱩᱭᱱᱟ ᱚᱱᱟ ᱠᱚ ᱜᱷᱚᱴᱚᱱᱟ ᱫᱚ, ᱡᱟᱦᱟᱸ ᱛᱤᱨᱮ ᱩᱱᱤᱭᱟᱜ ᱦᱚᱲᱢᱚ ᱵᱟᱹᱲᱤᱡ ᱮᱱ ᱛᱟᱭ, ᱞᱟᱛᱟᱨ ᱥᱮᱱᱟᱜ ᱦᱚᱲᱢᱚ ᱵᱟᱹᱲᱤᱡ ᱮᱱ ᱛᱟᱭ, ᱤᱱᱟᱹ ᱵᱟᱫ ᱨᱮᱱᱟᱜ ᱜᱷᱚᱴᱚᱱᱟ ᱫᱚ ᱱᱚᱣᱟ ᱫᱚᱵᱚᱱ ᱧᱮᱞ ᱮᱫᱟ᱾ ᱟᱨ ᱟᱭᱢᱟ ᱵᱚᱪᱷᱚᱨ ᱵᱤᱛᱟᱹᱣ ᱪᱩᱠᱟᱹᱣ ᱟᱠᱟᱱᱟ᱾ ᱟᱨ ᱱᱤᱭᱟᱹ ᱠᱚ ᱡᱟ ᱜᱷᱚᱴᱚᱱᱟ ᱵᱚᱱ ᱧᱮᱞ ᱞᱟᱹᱜᱤᱫ ᱱᱟᱦᱟᱜ, ᱚᱱᱟ ᱫᱚ ᱤᱧ ᱫᱚ ᱯᱮ ᱦᱟᱹᱴᱤᱧ ᱨᱮᱧ ᱦᱟᱹᱴᱤᱧ ᱟᱠᱟᱫᱟ᱾ ᱟᱨ ᱥᱤᱞᱥᱤᱞᱮᱣᱟᱨ ᱵᱚᱱ ᱧᱮᱞ ᱤᱫᱤᱭᱟ᱾ ᱯᱟᱹᱦᱤᱞ ᱦᱟᱹᱴᱤᱧ ᱫᱚ ᱠᱟᱱᱟ ᱡᱮ ᱫᱟᱣᱩᱫᱟᱜ ᱢᱤᱫᱴᱮᱱ ᱜᱟᱛᱮ ᱫᱩᱞᱟᱹᱲ ᱪᱮᱫ ᱞᱮᱠᱟ ᱛᱟᱦᱮᱸ ᱠᱟᱱ ᱛᱟᱭᱟ, ᱩᱱᱤᱭᱟᱜ ᱡᱮ ᱫᱩᱞᱟᱹᱲ ᱛᱟᱦᱮᱸ ᱠᱟᱱ ᱛᱟᱭᱟ ᱟᱡ ᱜᱟᱛᱮ ᱯᱨᱚᱛᱤ, ᱩᱱᱤᱭᱟᱜ ᱛᱤᱱᱟᱹᱜ ᱥᱚᱨᱚᱥ ᱛᱟᱦᱮᱸ ᱠᱟᱱ ᱛᱟᱭᱟ, ᱚᱱᱟ ᱵᱚᱱ ᱧᱮᱞᱟ᱾ ᱟᱨ ᱡᱩᱫᱤ ᱵᱚᱱ ᱯᱟᱲᱦᱟᱣ ᱞᱮᱠᱷᱟᱱ ᱜᱚᱴᱟ ᱯᱟᱦᱞᱟ ᱥᱟᱢᱩଏᱞ ᱟᱨ ᱫᱩᱥᱨᱟ ᱥᱟᱢᱩଏᱞ, ᱡᱟ ᱟᱵᱚᱣᱟᱜ ᱵᱟᱭᱵᱮᱞ ᱨᱮ ᱢᱮᱱᱟᱜ, ᱚᱱᱟᱨᱮ ᱯᱟᱦᱞᱟ ᱥᱟᱢᱩଏᱞ ᱨᱮᱱᱟᱜ 20 ᱥᱮ 20 ᱦᱟᱹᱴᱤᱧ ᱨᱮ ᱫᱟᱣᱩᱫ ᱟᱨ ᱡᱳᱱᱟᱛᱷᱟᱱᱟᱜ ᱡᱮ ᱫᱳᱥᱛᱤ ᱛᱮ ᱢᱤᱛᱨᱚᱛᱟ ᱛᱟᱦᱮᱸ ᱠᱟᱱ, ᱚᱱᱟ ᱵᱟᱵᱚᱫ ᱛᱮ ᱟᱹᱰᱤ ᱰᱤᱴᱮᱞ ᱛᱮᱵᱚᱱ ᱧᱮᱞ ᱫᱟᱲᱮᱭᱟᱜᱼᱟ᱾ ᱩᱱ ᱡᱚᱠᱷᱟᱡ ᱫᱚ ᱱᱚᱣᱟ ᱛᱟᱦᱮᱸ ᱠᱟᱱᱟ ᱡᱮ ᱥᱟᱩᱞ ᱫᱚ ᱫᱟᱣᱩᱫ ᱥᱟᱶᱛᱮ ᱟᱹᱰᱤ ᱯᱨᱚᱵᱞᱮᱢ ᱛᱟᱦᱮᱸ ᱠᱟᱱ ᱛᱟᱭᱟ᱾ ᱩᱱᱤ ᱫᱚ ᱜᱚᱡ ᱦᱚᱪᱚ ᱥᱟᱱᱟᱭᱮᱫᱮ ᱠᱟᱱ ᱛᱟᱦᱮᱱᱟ, ᱪᱮᱫᱟᱜ ᱡᱮ ᱵᱟᱲᱟᱭ ᱠᱟᱱ ᱜᱮᱭᱟᱭ ᱱᱩᱭ ᱜᱮ ᱦᱟᱸᱜ ᱤᱧᱟᱹᱜ ᱨᱟᱡᱽᱜᱟᱹᱫᱤ ᱫᱚᱭ ᱨᱮᱡᱤᱧ ᱞᱟᱹᱜᱤᱫ᱾ ᱟᱨ ᱚᱱᱟ ᱤᱭᱟᱹᱛᱮ ᱩᱱᱤ ᱫᱚ ᱫᱟᱣᱩᱫ ᱜᱚᱡ ᱨᱮᱱᱟᱜ ᱢᱚᱱᱮᱭ ᱵᱮᱱᱟᱣ ᱪᱩᱠᱟᱹᱣ ᱠᱟᱫᱟ᱾ ᱫᱟᱣᱩᱫ ᱦᱚᱸ ᱱᱚᱣᱟ ᱡᱤᱱᱤᱥ ᱫᱚᱭ ᱵᱩᱡᱷᱟᱹᱣ ᱠᱮᱫᱟ ᱟᱨ ᱡᱳᱱᱟᱛᱷᱟᱱᱮ ᱞᱟᱹᱭ ᱟᱫᱮᱭᱟ, ᱪᱮᱫᱟᱜ ᱡᱮ ᱩᱱᱤ ᱫᱚ ᱩᱱᱤ ᱨᱮᱱ ᱜᱟᱛᱮᱭ ᱛᱟᱦᱮᱸ ᱠᱟᱱ ᱛᱟᱭᱟ ᱟᱨ ᱟᱹᱰᱤ ᱡᱤᱜᱽᱨᱤ ᱜᱟᱛᱮᱭ ᱛᱟᱦᱮᱸ ᱠᱟᱱ ᱛᱟᱭᱟ, ᱟᱹᱰᱤ ᱥᱚᱨᱚᱥ ᱵᱟᱱᱟ ᱦᱚᱲᱟᱜ ᱫᱳᱥᱛᱤ ᱛᱟᱦᱮᱸ ᱠᱟᱱᱟ᱾ ᱢᱤᱫ ᱛᱮᱠᱤᱱ ᱡᱚᱢᱮᱫ ᱛᱟᱦᱮᱱᱟ, ᱢᱤᱫ ᱛᱮᱠᱤᱱ ᱧᱩᱭᱮᱫ ᱛᱟᱦᱮᱱᱟ, ᱡᱚᱛᱚ ᱠᱟᱛᱷᱟ ᱠᱤᱱ ᱥᱚᱫᱚᱨᱮᱫ ᱛᱟᱦᱮᱱᱟ᱾ ᱟᱹᱠᱤᱱᱟᱜ ᱢᱚᱱᱮ ᱨᱮᱱᱟᱜ ᱠᱟᱛᱷᱟ ᱠᱚ ᱛᱟᱦᱮᱸ ᱠᱟᱱ, ᱡᱚᱛᱚ ᱠᱤᱱ ᱥᱚᱫᱚᱨ ᱡᱚᱝᱟᱜ ᱠᱟᱱ ᱛᱟᱦᱮᱱᱟ᱾ ᱩᱱᱟᱹᱜ ᱜᱟᱦᱨᱟ ᱫᱳᱥᱛᱤ ᱛᱟᱦᱮᱸ ᱠᱟᱱ ᱛᱟᱹᱠᱤᱱᱟ᱾ ᱟᱨ ᱩᱱᱤᱭᱟᱜ ᱫᱳᱥᱛᱤ ᱠᱷᱟᱹᱛᱤᱨ ᱛᱮᱜᱮ ᱫᱟᱣᱩᱫ ᱫᱚ ᱥᱮᱱᱟᱯᱚᱛᱤᱭ ᱛᱟᱦᱮᱸ ᱠᱟᱱᱟ, ᱢᱮᱱᱠᱷᱟᱱ ᱨᱟᱡᱟ ᱥᱟᱶᱛᱮ ᱦᱚᱸ ᱟᱭᱢᱟ ᱫᱷᱚᱢ ᱡᱚᱢ ᱧᱩ ᱞᱟᱹᱜᱤᱫ ᱪᱟᱞᱟᱜ ᱠᱟᱱ ᱛᱟᱦᱮᱱᱟ, ᱫᱩᱲᱩᱵ ᱠᱟᱱ ᱛᱟᱦᱮᱱᱟᱭ᱾ ᱟᱫᱚ ᱚᱱᱠᱟ ᱢᱤᱫᱴᱮᱱ ᱫᱳᱥᱛᱤ ᱛᱟᱦᱮᱸ ᱠᱟᱱ ᱛᱟᱹᱠᱤᱱᱟ ᱟᱨ ᱚᱱᱠᱟᱱ ᱢᱟᱦᱚᱞ ᱢᱤᱫᱴᱮᱱ ᱛᱟᱦᱮᱸ ᱠᱟᱱᱟ ᱚᱸᱰᱮ᱾ ᱟᱨ ᱩᱱᱠᱤᱱ ᱡᱟᱣᱜᱮ ᱢᱤᱫ ᱮᱴᱟᱜ ᱠᱤᱱ ᱜᱚᱲᱚ ᱡᱚᱝ ᱠᱟᱱ ᱛᱟᱦᱮᱱᱟ ᱟᱨ ᱠᱤᱱ ᱡᱟᱦᱟᱱᱟᱜ ᱢᱩᱥᱠᱤᱞ ᱨᱮ ᱡᱟᱣᱜᱮ ᱠᱤᱱ ᱜᱚᱲᱚ ᱡᱚᱝᱟᱜ ᱠᱟᱱ ᱛᱟᱦᱮᱱᱟ᱾ ᱟᱫᱚ ᱱᱚᱝᱠᱟᱱᱟᱜ ᱩᱱᱠᱤᱱᱟᱜ ᱫᱳᱥᱛᱤ ᱛᱟᱦᱮᱸ ᱠᱟᱱᱟ᱾ ᱟᱨ ᱱᱩᱠᱤᱱᱟᱜ ᱫᱳᱥᱛᱤ ᱧᱮᱞ ᱠᱟᱛᱮᱫ, ᱩᱱᱠᱤᱱᱟᱜ ᱜᱟᱛᱮ ᱧᱮᱞ ᱠᱟᱛᱮᱫ ᱢᱤᱫᱴᱮᱡ ᱡᱤᱱᱤᱥ ᱟᱵᱚ ᱦᱚᱸ ᱦᱩᱫᱤᱥ ᱞᱮᱠ ᱠᱟᱱ ᱛᱟᱵᱚᱱᱟ ᱡᱮ ᱟᱵᱚᱨᱮᱱ ᱚᱱᱠᱟᱱ ᱜᱟᱛᱮ ᱢᱮᱱᱟᱜ ᱠᱚᱣᱟ ᱡᱟᱦᱟᱸᱭ ᱥᱟᱶᱛᱮ ᱱᱚᱝᱠᱟᱱᱟᱜ ᱜᱷᱚᱱᱤᱥᱴᱷᱚᱛᱟ ᱢᱮᱱᱟᱜ ᱛᱟᱵᱚᱱ? ᱡᱩᱫᱤ ᱵᱟᱹᱱᱩᱜ ᱛᱟᱵᱚᱱ ᱠᱷᱟᱡ, ᱛᱟᱦᱮᱸ ᱞᱮᱠ ᱠᱟᱱ ᱛᱟᱵᱚᱱᱟ᱾ ᱪᱮᱫᱟᱜ ᱡᱮ ᱟᱵᱚ ᱡᱚᱛᱚ ᱜᱮ ᱢᱟᱱᱣᱟ ᱠᱟᱱᱟ ᱵᱚᱱ ᱟᱨ ᱤᱥᱚᱨ ᱫᱚ ᱵᱷᱟᱵᱽᱱᱟᱛᱢᱚᱠ ᱨᱩᱯ ᱛᱮ ᱢᱤᱫ ᱮᱴᱟᱜ ᱨᱮ ᱰᱤᱯᱮᱱᱰ ᱞᱟᱹᱜᱤᱫ, ᱰᱤᱯᱮᱱᱰ ᱞᱮᱠᱟᱭ ᱵᱮᱱᱟᱣ ᱟᱠᱟᱫ ᱵᱚᱱᱟ᱾ ᱡᱟᱦᱟᱸᱭ ᱵᱟᱝ ᱡᱟᱦᱟᱸᱭ ᱡᱚᱛᱚ ᱦᱚᱲ ᱨᱮᱱ ᱡᱟᱦᱟᱸᱭ ᱜᱟᱛᱮ ᱠᱚ ᱛᱟᱦᱮᱱ ᱜᱮᱭᱟ, ᱟᱨ ᱡᱟᱦᱟᱸᱭ ᱥᱟᱶ ᱛᱮᱫᱚ ᱟᱵᱚᱣᱟᱜ ᱢᱚᱱᱮ ᱨᱮᱱᱟᱜ ᱠᱟᱛᱷᱟ ᱵᱚᱱ ᱨᱚᱲ ᱫᱟᱲᱮᱭᱟᱜ, ᱞᱟᱹᱭ ᱫᱟᱲᱮᱭᱟᱜ, ᱚᱱᱠᱟᱱᱟᱜ ᱠᱟᱛᱷᱟ ᱡᱟᱦᱟᱸᱭ ᱫᱚ ᱚᱠᱚᱭ ᱴᱷᱮᱱ ᱦᱚᱸ ᱵᱟᱵᱚᱱ ᱞᱟᱹᱭ ᱫᱟᱲᱮᱭᱟᱜ ᱠᱟᱱᱟ, ᱚᱱᱟ ᱚᱱᱠᱟᱱ ᱦᱚᱸ ᱜᱟᱛᱮ ᱵᱚᱱ ᱥᱚᱫᱚᱨ ᱫᱟᱲᱮᱭᱟᱠᱚ᱾ ᱟᱨ ᱱᱚᱣᱟ ᱢᱤᱫᱴᱮᱱ ᱵᱷᱚᱨᱥᱟ ᱥᱟᱶᱛᱮ ᱡᱮ ᱱᱩᱭᱴᱟᱜ ᱜᱟᱛᱮ ᱫᱚ ᱚᱱᱟ ᱠᱟᱛᱷᱟ ᱫᱚ ᱮᱴᱟᱜ ᱵᱟᱨᱦᱮ ᱨᱮᱫᱚ ᱵᱟᱭ ᱤᱫᱤᱭᱟ, ᱵᱟᱭ ᱞᱟᱹᱭ ᱟᱠᱚᱣᱟ ᱮᱴᱟᱜ ᱦᱚᱲ ᱫᱚ᱾ ᱱᱚᱣᱟᱴᱟᱜ ᱵᱷᱚᱨᱥᱟ ᱥᱟᱶ ᱢᱤᱫᱴᱮᱱ ᱜᱟᱛᱮ ᱛᱟᱦᱮᱱ ᱞᱮᱠ ᱠᱟᱱ ᱛᱟᱵᱚᱱᱟ ᱟᱵᱚᱣᱟᱜ ᱡᱤᱭᱚᱱ ᱨᱮ᱾ ᱟᱨ ᱡᱩᱫᱤ ᱵᱟᱹᱱᱩᱜ ᱛᱟᱵᱚᱱ ᱠᱷᱟᱱ, ᱛᱚᱵᱮ ᱫᱚ ᱯᱟᱥᱮᱡ ᱱᱤᱛᱚᱜ ᱡᱟᱹᱨᱩᱲ ᱠᱟᱱᱟ ᱡᱮ ᱟᱵᱚᱱ ᱵᱮᱱᱟᱣ ᱟᱠᱚ ᱚᱱᱠᱟᱱ ᱜᱟᱛᱮ᱾ ᱟᱨ ᱜᱟᱛᱮ ᱫᱚ ᱱᱚᱝᱠᱟ ᱫᱚ ᱵᱟᱠᱚ ᱵᱮᱱᱟᱜᱼᱟ, ᱚᱱᱟ ᱞᱟᱹᱜᱤᱫ ᱢᱮᱦᱱᱚᱛ ᱦᱩᱭᱩᱜᱼᱟ, ᱥᱚᱢᱚᱭ ᱮᱢ ᱦᱩᱭᱩᱜᱼᱟ, ᱩᱱᱠᱩᱣᱟᱜ ᱠᱟᱛᱷᱟ ᱟᱸᱡᱚᱢ ᱦᱩᱭᱩᱜᱼᱟ ᱥᱮ ᱟᱯᱱᱟᱨ ᱠᱟᱛᱷᱟ ᱞᱟᱹᱭ ᱟᱠᱚ ᱦᱩᱭᱩᱜᱼᱟ᱾ ᱚᱱᱠᱟ ᱠᱟᱛᱮ ᱟᱵᱚᱣᱟᱜ ᱫᱳᱥᱛᱤ ᱫᱚ ᱵᱟᱲᱦᱟᱜᱼᱟ᱾ ᱟᱨ ᱫᱟᱣᱩᱫ ᱚᱱᱠᱟ ᱜᱮ ᱫᱳᱥᱛᱤ ᱛᱟᱦᱮᱸ ᱠᱟᱱ ᱛᱟᱭᱟ ᱩᱱᱤ ᱡᱳᱱᱟᱛᱷᱟᱱ ᱥᱟᱶ ᱛᱮᱫᱚ᱾ ᱩᱱᱤ ᱫᱚ ᱚᱱᱟ ᱜᱟᱛᱮ, ᱚᱱᱟ ᱫᱳᱥᱛᱤ ᱨᱚᱦᱚᱭ ᱞᱮᱫᱟᱭ᱾ ᱚᱱᱟ ᱫᱳᱥᱛᱤ ᱦᱟᱨᱟᱭᱮᱱ ᱛᱟᱹᱠᱤᱱᱟ ᱟᱨ ᱱᱤᱛᱚᱜ ᱠᱤᱱ ᱡᱩᱣᱟᱹᱱ ᱱᱟ᱾ ᱡᱩᱣᱟᱹᱱ ᱫᱷᱟᱹᱵᱤᱡ ᱚᱱᱟ ᱫᱳᱥᱛᱤ ᱵᱟᱨᱠᱟᱨᱟᱣ ᱛᱟᱦᱮᱸ ᱠᱟᱱ ᱛᱟᱹᱠᱤᱱᱟ᱾ ᱟᱨ ᱩᱱ ᱡᱚᱠᱷᱚᱱ ᱨᱮᱜᱮ ᱫᱟᱣᱩᱫ ᱟᱨ ᱡᱟᱦᱟᱸᱭ ᱡᱳᱱᱟᱛᱷᱟᱱᱮ ᱛᱟᱦᱮᱸ ᱠᱟᱱ, ᱩᱱᱠᱤᱱ ᱫᱚ ᱢᱤᱫ ᱮᱴᱟᱜ ᱠᱤᱱ ᱱᱚᱣᱟ ᱠᱟᱛᱷᱟ ᱠᱤᱱ ᱜᱚᱜ ᱡᱚᱝ ᱞᱮᱱᱟ ᱡᱮ ᱟᱹᱠᱤᱱ ᱟᱹᱠᱤᱱᱟᱜ ᱜᱷᱟᱨᱚᱸᱡᱽ ᱦᱚᱸᱠᱤᱱ ᱧᱮᱞ ᱡᱚᱜᱟᱣᱟ᱾ ᱛᱟᱨ ᱢᱟᱱᱮ, ᱡᱩᱫᱤ ᱡᱟᱦᱟᱸᱭᱴᱟᱜ ᱮ ᱪᱤᱠᱟᱹᱜ ᱠᱟᱱ ᱠᱷᱟᱱ, ᱡᱩᱫᱤ ᱡᱟᱦᱟᱸᱭ ᱥᱟᱶᱛᱮ ᱡᱟᱦᱟᱱᱟᱜ ᱫᱩᱨᱜᱷᱚᱴᱚᱱᱟ ᱦᱩᱭᱩᱜ ᱠᱟᱱ, ᱛᱚᱵᱮ ᱫᱚ ᱩᱱᱤᱭᱟᱜ ᱜᱷᱟᱨᱚᱸᱡᱽ ᱫᱚ ᱮᱴᱟᱜ ᱜᱟᱛᱮᱭᱮ ᱧᱮᱞ ᱡᱚᱜᱟᱣ ᱛᱟᱭᱟ, ᱠᱮᱭᱟᱨ ᱛᱟᱭᱟᱭ᱾ ᱟᱨ ᱱᱚᱣᱟ ᱠᱟᱛᱷᱟ ᱫᱚ ᱡᱳᱱᱟᱛᱷᱟᱱ ᱫᱟᱣᱩᱫ ᱮ ᱜᱚᱜ ᱦᱚᱪᱚ ᱞᱮᱫᱮᱭᱟ, ᱥᱮ ᱟᱯᱱᱟᱨ ᱵᱟᱱᱟ ᱦᱚᱲ ᱠᱤᱱ ᱜᱚᱜ ᱞᱮᱫᱟ ᱱᱚᱣᱟ ᱠᱟᱛᱷᱟ, ᱡᱮ ᱡᱩᱫᱤ ᱤᱧ ᱥᱟᱶ ᱡᱟᱦᱟᱱᱟᱜ ᱦᱩᱭᱩᱜ ᱠᱟᱱ ᱠᱷᱟᱡ, ᱛᱚᱵᱮ ᱤᱧᱟᱹᱜ ᱜᱷᱟᱨᱚᱸᱡᱽ ᱮᱢ ᱫᱟᱭᱟᱣᱟᱜᱼᱟ᱾ ᱟᱨ ᱱᱚᱣᱟ ᱡᱤᱱᱤᱥ ᱫᱚᱵᱚᱱ ᱧᱮᱞ ᱮᱫᱟ, ᱱᱚᱣᱟ ᱠᱟᱛᱷᱟ ᱫᱚᱵᱚᱱ ᱧᱮᱞ ᱮᱫᱟ ᱯᱟᱹᱦᱤᱞ ᱥᱟᱢᱩଏᱞ, ᱚᱱᱟ ᱨᱮᱱᱟᱜ 20 ᱦᱟᱹᱴᱤᱧ, ᱚᱱᱟ ᱨᱮᱱᱟᱜ 14 ᱟᱨ 15 ᱠᱟᱹᱞᱤ ᱨᱮ ᱱᱚᱝᱠᱟ ᱚᱞ ᱟᱠᱟᱱᱟ, "ᱤᱧ ᱫᱚ ᱛᱤᱱ ᱦᱟᱹᱵᱤᱡ ᱡᱤᱣᱮᱫ ᱤᱧ ᱛᱟᱦᱮᱱᱟ, ᱟᱢ ᱫᱚ ᱤᱧ ᱯᱨᱚᱵᱷᱩᱣᱟᱜ ᱫᱩᱞᱟᱹᱲᱮᱢ ᱩᱫᱩᱜ ᱟᱹᱧᱟᱹ, ᱟᱨᱤᱧ ᱜᱚᱡ ᱞᱮᱱᱠᱷᱟᱱ ᱤᱧᱟᱹᱜ ᱜᱷᱟᱨᱚᱸᱡᱽ ᱠᱷᱚᱱ ᱟᱢᱟᱜ ᱫᱟᱭᱟ ᱨᱮᱭᱟᱜ ᱢᱮᱫ ᱫᱚ ᱟᱞᱚᱢ ᱚᱪᱚᱜ ᱛᱟᱢᱟ᱾" ᱱᱚᱣᱟᱴᱟᱜ ᱜᱚᱜ ᱠᱟᱛᱷᱟ ᱢᱤᱫᱴᱮᱱ ᱡᱳᱱᱟᱛᱷᱟᱱ ᱫᱟᱣᱩᱫ ᱮ ᱜᱚᱜ ᱦᱚᱪᱚ ᱞᱮᱫᱮᱭᱟ᱾ ᱟᱨ ᱫᱟᱣᱩᱫ ᱦᱚᱸ ᱱᱚᱣᱟ ᱠᱟᱛᱷᱟᱭ ᱜᱚᱜ ᱞᱮᱫᱟ᱾ ᱟᱨ ᱱᱚᱣᱟ ᱠᱟᱛᱷᱟ ᱯᱩᱨᱟᱹᱣ ᱞᱟᱹᱜᱤᱫ ᱜᱮ ᱩᱱᱤ ᱫᱚ ᱱᱚᱜᱼᱚᱭ ᱢᱮᱯᱷᱤᱵᱳᱥᱮᱛ ᱡᱟᱦᱟᱸᱭ ᱠᱟᱱᱟᱭ, ᱩᱱᱤ ᱴᱷᱮᱱ ᱱᱚᱣᱟ ᱫᱩᱞᱟᱹᱲᱮ ᱥᱚᱫᱚᱨᱮᱫ ᱠᱟᱱ, ᱱᱚᱣᱟ ᱠᱚ ᱟᱭᱟᱜ ᱜᱚᱜ ᱠᱟᱛᱷᱟ ᱯᱩᱨᱟᱹᱣ ᱞᱟᱹᱜᱤᱫ ᱜᱮ᱾ ᱟᱨ ᱱᱚᱣᱟ ᱜᱚᱜ ᱠᱟᱛᱷᱟ ᱫᱚ ᱟᱡᱨᱮᱱ ᱜᱟᱛᱮᱭ ᱮᱢᱟᱣᱟᱫᱮ ᱛᱟᱦᱮᱱᱟ᱾ ᱟᱨ ᱱᱚᱝᱠᱟᱱᱟᱜ ᱫᱳᱥᱛᱤ ᱛᱟᱦᱮᱸ ᱠᱟᱱ ᱛᱟᱹᱠᱤᱱᱟ᱾ ᱪᱮᱫ ᱟᱵᱚᱨᱮᱱ ᱱᱚᱝᱠᱟ ᱫᱳᱥᱛ ᱢᱮᱱᱟᱜ ᱠᱚᱣᱟ, ᱱᱚᱝᱠᱟᱱ ᱜᱟᱛᱮ ᱢᱮᱱᱟᱜ ᱠᱚᱣᱟ, ᱡᱟᱦᱟᱸᱭ ᱫᱚ ᱟᱵᱚ ᱜᱚᱡ ᱛᱟᱭᱚᱢ ᱦᱚᱸ ᱟᱵᱚᱨᱮᱱ ᱡᱟᱦᱟᱸᱭ ᱯᱨᱤᱭᱚᱡᱚᱱ ᱠᱟᱱ ᱠᱚ, ᱟᱵᱚᱨᱮᱱ ᱡᱟᱦᱟᱸᱭ ᱫᱩᱞᱟᱹᱲᱤᱭᱟᱹ ᱠᱟᱱ ᱠᱚ, ᱩᱱᱠᱩᱣᱟᱜ ᱫᱮᱠᱷᱨᱮᱠᱷ ᱥᱮ ᱩᱱᱠᱩ ᱠᱚ ᱧᱮᱞᱮᱫ ᱠᱚ ᱥᱮ ᱠᱚ ᱧᱮᱞ ᱠᱚ, ᱚᱱᱠᱟᱱᱟᱜ ᱜᱟᱛᱮ, ᱩᱱᱟᱹᱜ ᱵᱷᱚᱨᱥᱟ ᱣᱟᱞᱟ ᱜᱟᱛᱮ ᱱᱤᱛ ᱫᱷᱟᱹᱨᱤᱡ ᱵᱚᱱ ᱧᱟᱢ ᱟᱠᱟᱫ ᱠᱚᱣᱟ? ᱡᱩᱫᱤ ᱵᱚᱱ ᱵᱟᱵᱚᱱ ᱧᱟᱢ ᱟᱠᱟᱫ ᱠᱚ ᱠᱷᱟᱱ, ᱛᱚᱵᱮ ᱫᱚ ᱟᱵᱚ ᱵᱚᱱ ᱵᱮᱱᱟᱣ ᱞᱟᱦᱟᱜ ᱢᱟ᱾ ᱱᱚᱝᱠᱟᱱᱟᱜ ᱜᱟᱛᱮ, ᱱᱚᱝᱠᱟᱱᱟᱜ ᱫᱳᱥᱛᱤ ᱡᱮᱢᱚᱱ ᱛᱟᱦᱮᱱ ᱛᱟᱵᱚᱱ, ᱡᱮ ᱡᱟᱦᱟᱸᱭ ᱟᱵᱚᱨᱮᱱ ᱡᱟᱦᱟᱸᱭ ᱫᱩᱞᱟᱹᱲᱤᱭᱟᱹ ᱠᱟᱱ ᱠᱚ, ᱜᱟᱛᱮ ᱠᱟᱱ ᱠᱚ, ᱩᱱᱠᱩ ᱡᱩᱫᱤ ᱵᱟᱹᱱᱩᱜ ᱠᱚ ᱠᱷᱟᱱ ᱱᱚᱣᱟ ᱫᱷᱟᱹᱨᱛᱤ ᱨᱮ, ᱛᱚᱵᱮ ᱫᱚ ᱩᱱᱠᱩ ᱚᱲᱟᱜ ᱨᱮᱱ ᱡᱟᱦᱟᱸᱭ ᱵᱟᱹᱠᱤ ᱦᱚᱲ ᱢᱮᱱᱟᱜ ᱠᱚ, ᱩᱱᱠᱩ ᱯᱨᱚᱛᱤ ᱟᱵᱚᱣᱟᱜ ᱱᱚᱡᱚᱨᱤᱭᱟ ᱥᱮ ᱟᱵᱚᱣᱟᱜ ᱥᱚᱢᱵᱚᱱᱫᱷ ᱵᱟᱝ ᱵᱟᱹᱲᱤᱡᱚᱜ ᱢᱟ, ᱡᱮᱢᱚᱱ ᱩᱱᱠᱩ ᱦᱚᱸ ᱱᱚᱝᱠᱟ ᱵᱚᱱ ᱫᱩᱞᱟᱹᱲ ᱫᱟᱲᱮᱭᱟᱠᱚ, ᱪᱮᱫ ᱞᱮᱠᱟ ᱩᱱᱤ ᱜᱟᱛᱮ ᱛᱟᱦᱮᱸ ᱨᱮᱵᱚᱱ ᱫᱩᱞᱟᱹᱲᱮᱫ ᱠᱚ ᱛᱟᱦᱮᱸᱱ᱾ ᱟᱫᱚ ᱱᱚᱣᱟ ᱠᱚ ᱡᱤᱱᱤᱥ, ᱱᱚᱣᱟ ᱠᱚ ᱜᱷᱚᱴᱚᱱᱟ ᱠᱚᱵᱚᱱ ᱪᱮᱫ ᱮᱫᱟ᱾ ᱫᱚᱥᱟᱨ ᱦᱟᱹᱴᱤᱧ ᱥᱮᱫ ᱵᱚᱱ ᱪᱟᱞᱟᱜᱼᱟ᱾ ᱱᱚᱸᱰᱮ ᱫᱚ ᱫᱟᱣᱩᱫᱟᱜ ᱢᱟᱭᱟ ᱵᱚᱱ ᱧᱮᱞ ᱮᱫᱟ, ᱢᱮᱯᱷᱤᱵᱳᱥᱮᱛ ᱯᱨᱚᱛᱤ ᱛᱮ ᱫᱟᱣᱩᱫᱟᱜ ᱢᱟᱭᱟ, ᱡᱟᱦᱟᱸ ᱫᱚ ᱩᱱᱤ ᱫᱚ ᱟᱭᱟᱜ ᱜᱚᱜ ᱠᱟᱛᱷᱟ ᱠᱷᱟᱹᱛᱤᱨ ᱛᱮ ᱮᱢᱟᱣᱟᱫᱮ᱾ ᱟᱵᱚ ᱡᱚᱛᱚ ᱦᱚᱲ ᱵᱚᱱ ᱢᱟᱹᱥᱤᱦᱤ ᱦᱚᱲ ᱠᱟᱱᱟ, ᱤᱥᱟᱹᱭ ᱠᱟᱱᱟ ᱵᱚᱱ᱾ ᱟᱨ ᱡᱩᱫᱤ ᱵᱚᱱ ᱤᱥᱟᱹᱭ ᱠᱟᱱ ᱠᱷᱟᱡ, ᱢᱟᱭᱟ ᱨᱮᱱᱟᱜ ᱢᱚᱛᱞᱚᱵ ᱫᱚ ᱟᱹᱰᱤ ᱢᱚᱡᱽ ᱵᱚᱱ ᱵᱟᱲᱟᱭᱟ, ᱢᱟᱭᱟ ᱪᱮᱫ ᱠᱟᱱᱟ᱾ ᱪᱮᱫᱟᱜ ᱡᱮ ᱵᱟᱭᱵᱮᱞ ᱟᱭᱢᱟ ᱡᱟᱭᱜᱟ ᱨᱮ ᱵᱟᱨ ᱵᱟᱨ ᱱᱚᱣᱟᱭ ᱩᱥᱠᱩᱨᱮᱫ ᱵᱚᱱᱟ ᱡᱮ ᱟᱵᱚ ᱢᱟᱹᱥᱤᱦᱤ ᱦᱚᱲ ᱫᱚ ᱢᱟᱭᱟ ᱩᱫᱩᱜ ᱞᱮᱠ ᱠᱟᱱ ᱛᱟᱵᱚᱱᱟ, ᱢᱟᱭᱟ ᱩᱫᱩᱜ ᱞᱮᱠ ᱠᱟᱱᱟ᱾ ᱛᱟᱨ ᱢᱟᱱᱮ ᱡᱟᱦᱟᱱᱟᱜ ᱜᱮ ᱤᱧᱟᱹᱜ ᱫᱚᱥᱟ ᱠᱟᱱ, ᱡᱟᱦᱟᱸᱭ ᱡᱩᱫᱤ ᱤᱧ ᱥᱟᱶ ᱠᱚ ᱡᱟᱦᱟᱸ ᱞᱮᱠᱟ ᱟᱠᱟᱫ ᱜᱮ, ᱚᱱᱟ ᱠᱚᱫᱚ ᱥᱮᱠᱮᱱᱰᱟᱨᱤ, ᱚᱱᱟ ᱫᱚ ᱛᱟᱭᱚᱢ ᱨᱮᱱᱟᱜ ᱠᱟᱛᱷᱟ ᱠᱟᱱᱟ᱾ ᱢᱮᱱᱠᱷᱟᱱ ᱤᱧᱟᱹᱜ ᱯᱟᱹᱦᱤᱞ ᱡᱚ ᱵᱮᱵᱚᱦᱟᱨ ᱦᱩᱭᱩᱜ ᱞᱮᱠ ᱠᱟᱱ ᱛᱤᱧᱟᱹ ᱡᱟᱦᱟᱸᱭ ᱯᱨᱚᱛᱤ, ᱚᱱᱟ ᱫᱚ ᱢᱟᱭᱟᱣᱟᱱᱟᱜ, ᱫᱩᱞᱟᱹᱲ ᱟᱱᱟᱜ ᱵᱮᱵᱚᱦᱟᱨ ᱦᱩᱭᱩᱜ ᱠᱟᱱ ᱞᱮᱠ ᱠᱟᱱ ᱛᱤᱧᱟᱹ᱾ ᱡᱩᱫᱤ ᱡᱟᱦᱟᱸᱭ ᱤᱧ ᱯᱨᱚᱛᱤ ᱡᱟᱦᱟᱱᱟᱜ ᱵᱤᱨᱳᱫᱷ, ᱟᱯᱨᱟᱫᱷ ᱟᱠᱟᱫ ᱠᱷᱟᱱ, ᱛᱚᱵᱮ ᱫᱚ ᱚᱱᱟ ᱤᱠᱟᱹ ᱠᱟᱛᱮ ᱡᱮᱢᱚᱱ ᱚᱱᱠᱟᱧ ᱩᱱᱤᱧ ᱫᱩᱞᱟᱹᱲ ᱫᱟᱲᱮᱭᱟᱭ, ᱚᱱᱠᱟᱱᱟᱜ ᱤᱥᱥᱚᱨ ᱟᱵᱚ ᱥᱟᱶᱛᱮ ᱵᱮᱵᱚᱦᱟᱨᱮ ᱠᱷᱚᱡᱚᱜ ᱠᱟᱱᱟ᱾ ᱟᱨ ᱱᱚᱣᱟ ᱫᱚᱵᱚᱱ ᱧᱮᱞ ᱮᱫᱟ ᱟᱵᱚ ᱤᱯᱷᱤᱥᱤ ᱠᱚᱨᱮᱱᱟᱜ ᱯᱩᱛᱷᱤ, ᱚᱱᱟ ᱨᱮᱱᱟᱜ 4 ᱦᱟᱹᱴᱤᱧ, ᱚᱱᱟ ᱨᱮᱱᱟᱜ 32 ᱠᱟᱹᱞᱤ ᱨᱮ, ᱤᱯᱷᱤᱥᱤᱭᱚ 4 ᱚᱫᱷᱭᱟᱭ 32 ᱯᱚᱫ, ᱱᱚᱝᱠᱟ ᱚᱞ ᱟᱠᱟᱱᱟ ᱱᱚᱣᱟ ᱫᱚ, "ᱟᱯᱮ ᱟᱯᱮ ᱨᱮ ᱜᱩᱱᱟᱹᱱ ᱟᱨ ᱢᱟᱭᱟᱣᱟᱱ ᱠᱚ ᱦᱩᱭᱩᱜ ᱯᱮ, ᱟᱨ ᱠᱩᱥᱤ ᱛᱮᱜᱮ ᱤᱯᱤᱠᱟᱹᱜ ᱯᱮ, ᱪᱮᱫ ᱞᱮᱠᱟ ᱤᱥᱥᱚᱨ ᱦᱚᱸ ᱠᱷᱨᱤᱥᱴ ᱨᱮ ᱟᱯᱮ ᱤᱠᱟᱹ ᱠᱟᱜ ᱯᱮ᱾" ᱟᱯᱮ ᱟᱯᱮ ᱨᱮ ᱠᱩᱥᱤ ᱛᱮᱜᱮ ᱤᱯᱤᱠᱟᱹᱜ ᱯᱮ, ᱪᱮᱫ ᱞᱮᱠᱟ ᱤᱥᱥᱚᱨ ᱦᱚᱸ ᱠᱷᱨᱤᱥᱴ ᱨᱮ ᱟᱯᱮ ᱤᱠᱟᱹ ᱠᱟᱜ ᱯᱮ᱾ ᱴᱷᱤᱠ ᱜᱮᱭᱟ, ᱟᱵᱚ ᱵᱚᱱ ᱤᱠᱟᱹ ᱡᱚᱝᱟᱜᱼᱟ, ᱤᱥᱥᱚᱨᱮ ᱤᱠᱟᱹ ᱟᱠᱟᱫ ᱵᱚᱱᱟ, ᱟᱵᱚ ᱵᱚᱱ ᱤᱠᱟᱹ ᱡᱚᱝᱟᱜᱼᱟ᱾ ᱟᱨ ᱫᱚᱥᱟᱨ ᱠᱟᱛᱷᱟ ᱫᱚᱵᱚᱱ ᱧᱮᱞ ᱮᱫᱟ ᱯᱟᱦᱞᱟ ᱛᱷᱮᱥᱞᱳᱱᱤᱠᱟ, ᱚᱱᱟ ᱨᱮᱱᱟᱜ 5 ᱦᱟᱹᱴᱤᱧ, ᱚᱱᱟ ᱨᱮᱱᱟᱜ 11 ᱠᱟᱹᱞᱤ ᱨᱮ᱾ ᱯᱟᱦᱞᱟ ᱛᱷᱮᱥᱞᱳᱱᱤᱠᱤ, ᱚᱱᱟ ᱨᱮᱱᱟᱜ 5 ᱦᱟᱹᱴᱤᱧ, ᱚᱱᱟ ᱨᱮᱱᱟᱜ 11 ᱠᱟᱹᱞᱤ ᱨᱮ ᱱᱚᱝᱠᱟ ᱚᱞ ᱠᱟᱱᱟ, "ᱚᱱᱟᱛᱮ ᱟᱯᱮ ᱫᱚ ᱟᱯᱮ ᱟᱯᱮᱭᱟᱜ ᱡᱤᱣᱤ ᱨᱟᱯᱟᱲᱮᱡ ᱯᱮ ᱟᱨ ᱜᱚᱯᱚᱲᱚ ᱤᱫᱤᱜ ᱯᱮ, ᱚᱱᱮ ᱚᱠᱟ ᱫᱚᱯᱮ ᱚᱱᱠᱟᱭᱮᱫ ᱠᱟᱱ ᱜᱮ᱾" ᱴᱷᱤᱠ ᱜᱮᱭᱟ, ᱜᱚᱲᱚᱜ ᱞᱟᱹᱜᱤᱫ ᱩᱥᱠᱩᱨᱮᱫ ᱵᱚᱱᱟ ᱤᱥᱥᱚᱨ, ᱡᱮᱢᱚᱱ ᱵᱚᱱ ᱜᱚᱲᱚᱜ᱾ ᱡᱟᱦᱟᱸᱭ ᱡᱟᱹᱨᱩᱲ ᱨᱮ ᱢᱮᱱᱟᱭ ᱠᱷᱟᱡ ᱵᱚᱱ ᱜᱚᱲᱚᱜ ᱞᱟᱹᱜᱤᱫ ᱫᱚ ᱟᱵᱚᱣᱟᱜ ᱛᱤ ᱛᱤᱥ ᱦᱚᱸ ᱵᱟᱵᱚᱱ ᱯᱟᱹᱪ ᱛᱟᱵᱚᱱ᱾ ᱚᱱᱟᱴᱟᱜ ᱵᱮᱵᱚᱦᱟᱨ ᱤᱥᱥᱚᱨᱮ ᱠᱷᱚᱡᱚᱜ ᱠᱟᱱᱟ ᱟᱵᱚᱣᱟᱜ ᱡᱤᱭᱚᱱ ᱦᱚᱛᱮ ᱛᱮ᱾ ᱟᱨ ᱢᱟᱛᱷᱟᱭ ᱚᱞ ᱟᱠᱟᱫ ᱵᱷᱟᱜᱮ ᱥᱚᱢᱵᱟᱫ, ᱚᱱᱟ 5 ᱦᱟᱹᱴᱤᱧ, ᱚᱱᱟ ᱨᱮᱱᱟᱜ 16 ᱠᱟᱹᱞᱤ, ᱚᱱᱟ ᱨᱮ ᱱᱚᱝᱠᱟ ᱢᱮᱱᱟᱜᱼᱟ, ᱡᱚᱛᱚ ᱵᱚᱱ ᱵᱟᱲᱟᱭ ᱜᱮᱭᱟ᱾ ᱢᱟᱛᱷᱟᱭ ᱚᱞ ᱟᱠᱟᱫ ᱵᱷᱟᱜᱮ ᱥᱚᱢᱵᱟᱫ, ᱚᱱᱟ ᱨᱮᱱᱟᱜ 5 ᱦᱟᱹᱴᱤᱧ 16 ᱠᱟᱹᱞᱤ ᱨᱮ ᱱᱚᱝᱠᱟ ᱚᱞ ᱠᱟᱱᱟ, "ᱚᱱᱠᱟᱜᱮ ᱟᱯᱮᱭᱟᱜ ᱢᱟᱨᱥᱟᱞ ᱦᱚᱸ ᱢᱟᱱᱣᱟ ᱠᱚ ᱥᱟᱢᱟᱝ ᱨᱮ ᱡᱷᱟᱞᱠᱟᱜ ᱛᱟᱯᱮ ᱢᱟ, ᱡᱮᱢᱚᱱ ᱩᱱᱠᱩ ᱫᱚ ᱟᱯᱮᱭᱟᱜ ᱵᱷᱟᱹᱜᱤ ᱠᱟᱹᱢᱤ ᱧᱮᱞᱛᱮ ᱥᱮᱨᱢᱟ ᱨᱮ ᱢᱮᱱᱟᱭ ᱟᱯᱮᱨᱮᱱ ᱵᱟᱵᱟ ᱠᱚ ᱥᱟᱨᱦᱟᱣᱮ᱾" ᱴᱷᱤᱠ ᱜᱮᱭᱟ, ᱟᱵᱚ ᱡᱟᱦᱟᱸ ᱛᱤᱨᱮ ᱵᱷᱟᱹᱜᱤ ᱠᱟᱹᱢᱤ ᱵᱚᱱ ᱠᱟᱹᱢᱤᱭᱮᱫᱟ, ᱚᱱᱟ ᱵᱷᱟᱹᱜᱤ ᱠᱟᱹᱢᱤ ᱧᱮᱞᱛᱮ ᱦᱚᱲ ᱡᱟᱦᱟᱸᱭ ᱫᱚ ᱧᱩᱛ ᱨᱮ ᱢᱮᱱᱟᱜ ᱠᱚ, ᱥᱚᱝᱥᱟᱨ ᱨᱮᱱ ᱦᱚᱲ, ᱤᱥᱥᱚᱨ ᱠᱚ ᱥᱟᱨᱦᱟᱣ ᱫᱮ ᱠᱟᱱᱟ᱾ ᱩᱱᱠᱩ ᱠᱚ ᱵᱟᱲᱟᱭ ᱫᱟᱲᱮᱭᱟᱜ ᱠᱟᱱᱟ ᱡᱮ ᱱᱚᱝᱠᱟᱱᱟᱜ ᱵᱮᱵᱚᱦᱟᱨ ᱫᱚ ᱮᱠᱮᱱ ᱤᱥᱚᱨᱟᱜ ᱠᱟᱱᱟ᱾ ᱟᱨ ᱠᱷᱟᱥ ᱠᱟᱨ ᱱᱤᱛᱚᱜ ᱥᱚᱢᱚᱭ ᱨᱮ ᱡᱟᱦᱟᱸ ᱛᱤᱨᱮ ᱱᱚᱣᱟ ᱥᱚᱝᱥᱟᱨ ᱨᱮ ᱧᱩᱛ ᱨᱮ ᱢᱮᱱᱟᱜᱼᱟ, ᱟᱨᱦᱚᱸ ᱧᱩᱛ ᱨᱮ ᱪᱟᱞᱟᱣ ᱤᱫᱤᱜ ᱠᱟᱱᱟ, ᱦᱚᱲ ᱠᱚ ᱢᱚᱛᱞᱚᱵᱤ ᱪᱟᱵᱟᱜ ᱠᱟᱱᱟ, ᱜᱚᱲᱚ ᱜᱚᱯᱚᱲᱚ ᱠᱚ ᱦᱤᱲᱤᱧ ᱪᱟᱵᱟᱭᱮᱫᱟ, ᱟᱠᱚ ᱢᱚᱛᱞᱚᱵ ᱞᱟᱹᱜᱤᱫ ᱡᱚᱛᱚ ᱞᱮᱠᱟᱱᱟᱜ ᱞᱤᱢᱤᱴ ᱠᱚ ᱯᱟᱨᱚᱢᱮᱫ ᱛᱟᱠᱚᱣᱟ᱾ ᱟᱠᱚᱣᱟᱜ ᱯᱷᱟᱭᱫᱟ ᱦᱩᱭᱩᱜ ᱠᱟᱱ ᱠᱷᱟᱱ, ᱛᱚᱵᱮ ᱫᱚ ᱡᱟᱦᱟᱸᱭᱟᱜ ᱱᱩᱠᱥᱟᱱ ᱦᱩᱭᱩᱜ ᱠᱟᱱ ᱠᱷᱟᱡ ᱪᱮᱫ ᱯᱷᱟᱨᱟᱠ ᱵᱟᱝ ᱯᱟᱲᱟᱣ ᱟᱠᱚ ᱠᱟᱱᱟ᱾ ᱚᱱᱠᱟᱱᱟᱜ ᱥᱚᱢᱚᱭ ᱨᱮ ᱡᱩᱫᱤ ᱟᱵᱚ ᱚᱱᱟ ᱫᱩᱞᱟᱹᱲ ᱟᱨ ᱢᱟᱭᱟ ᱟᱨ ᱫᱟᱭᱟ ᱵᱚᱱ ᱩᱫᱩᱜ ᱮᱫ ᱠᱟᱱ ᱠᱷᱟᱡ, ᱛᱚᱵᱮ ᱫᱚ ᱱᱚᱣᱟ ᱫᱚ ᱩᱱᱠᱩ ᱞᱟᱹᱜᱤᱫ ᱫᱚ ᱟᱹᱰᱤ ᱦᱟᱦᱟᱲᱟ ᱡᱤᱱᱤᱥ ᱠᱟᱱᱟ᱾ ᱟᱨ ᱡᱩᱫᱤ ᱱᱚᱣᱟ ᱵᱚᱱ ᱥᱚᱫᱚᱨᱮᱫ ᱠᱟᱱ ᱠᱷᱟᱡ ᱡᱮ ᱟᱵᱚ ᱫᱚ ᱤᱥᱚᱨ ᱨᱮᱱ ᱦᱚᱯᱚᱱ ᱠᱟᱱ ᱛᱮᱵᱚᱱ ᱱᱚᱝᱠᱟ ᱵᱚᱱ ᱠᱟᱹᱢᱤ ᱫᱟᱲᱮᱭᱟᱜ ᱠᱟᱱᱟ, ᱛᱚᱵᱮ ᱫᱚ ᱤᱥᱚᱨ ᱵᱩᱡᱽ ᱠᱟᱜ ᱵᱮᱱ ᱛᱤᱱᱟᱹᱜ ᱮ ᱥᱟᱨᱦᱟᱣᱟ ᱱᱚᱣᱟ ᱡᱤᱱᱤᱥ ᱛᱮ᱾ ᱟᱨ ᱤᱥᱚᱨ ᱱᱚᱣᱟ ᱜᱮ ᱠᱷᱚᱡᱚᱜ ᱠᱟᱱᱟ, ᱡᱮᱢᱚᱱ ᱱᱚᱝᱠᱟᱱᱟᱜ ᱫᱩᱞᱟᱹᱲ, ᱱᱚᱝᱠᱟᱱᱟᱜ ᱢᱟᱭᱟ ᱵᱚᱱ ᱥᱚᱫᱚᱨ ᱫᱟᱲᱮᱭᱟᱜ᱾ ᱫᱟᱣᱩᱫ ᱱᱚᱣᱟ ᱢᱟᱭᱟᱭ ᱥᱚᱫᱚᱨ ᱞᱮᱫᱟ ᱟᱡ ᱩᱱᱤ ᱢᱟᱯᱷᱤᱵᱳᱥᱮᱛ ᱞᱟᱹᱜᱤᱫ, ᱡᱟᱦᱟᱸᱭ ᱫᱚ ᱡᱳᱱᱟᱛᱷᱟᱱ ᱨᱮᱱ ᱠᱚᱲᱟᱭ ᱛᱟᱦᱮᱸ ᱠᱟᱱ᱾ ᱩᱱᱤ ᱠᱩᱞᱤ ᱠᱮᱫ ᱠᱚᱣᱟ᱾ ᱫᱚᱥᱟᱨ ᱥᱟᱢᱩᱭᱮᱞ ᱚᱱᱟ ᱨᱮᱱᱟᱜ 9 ᱦᱟᱹᱴᱤᱧ, ᱚᱱᱟ ᱨᱮᱱᱟᱜ 3 ᱠᱟᱹᱞᱤ ᱨᱮ ᱡᱮ ᱫᱟᱣᱩᱫ ᱮ ᱠᱩᱞᱤ ᱠᱟᱱᱟ, ᱨᱟᱡᱟ ᱫᱚᱭ ᱠᱩᱞᱤ ᱠᱮᱫᱮᱭᱟ, "ᱥᱟᱩᱞ ᱜᱷᱟᱨᱚᱸᱡᱽ ᱨᱮᱱ ᱡᱟᱦᱟᱸᱭ ᱱᱤᱛ ᱦᱟᱹᱵᱤᱡ ᱡᱤᱣᱮᱫ ᱢᱮᱱᱟᱜ ᱠᱚᱣᱟ, ᱤᱧ ᱫᱚ ᱩᱱᱠᱩ ᱥᱟᱶᱛᱮ ᱤᱥᱚᱨ ᱞᱮᱠᱟ ᱵᱮᱣᱦᱟᱨᱤᱧ ᱢᱮᱱ ᱡᱚᱝ ᱠᱟᱱᱟ᱾ ᱤᱧ ᱫᱚ ᱩᱱᱠᱩ ᱥᱟᱶᱛᱮ ᱤᱥᱚᱨ ᱞᱮᱠᱟ ᱵᱮᱵᱚᱦᱟᱨᱤᱧ ᱢᱮᱱ ᱡᱚᱝ ᱠᱟᱱᱟ᱾ ᱤᱥᱚᱨᱟᱜ ᱵᱮᱵᱚᱦᱟᱨ ᱠᱟᱱᱟ ᱱᱚᱣᱟ ᱫᱚ᱾ ᱢᱟᱭᱟ, ᱫᱩᱞᱟᱹᱲᱚᱜ ᱥᱮ ᱫᱟᱭᱟ, ᱱᱚᱣᱟ ᱫᱚ ᱤᱥᱚᱨᱟᱜ ᱵᱮᱵᱚᱦᱟᱨ ᱠᱟᱱᱟ᱾ ᱟᱨ ᱫᱟᱣᱩᱫ ᱫᱚ ᱱᱚᱰᱮ ᱫᱚ ᱤᱥᱚᱨᱟᱜ ᱵᱮᱵᱚᱦᱟᱨ ᱥᱚᱫᱚᱨ ᱥᱟᱱᱟᱭᱮᱫᱮ ᱠᱟᱱ ᱛᱟᱦᱮᱱᱟ᱾ ᱚᱠᱚᱭ ᱥᱟᱶᱛᱮ? ᱡᱟᱦᱟᱸᱭ ᱫᱚ ᱩᱱᱤ ᱨᱮᱱ ᱡᱚᱛᱚ ᱠᱷᱚᱱ ᱢᱟᱨᱟᱝ ᱫᱩᱥᱢᱟᱱᱮ ᱛᱟᱦᱮᱸ ᱠᱟᱱ, ᱩᱱᱠᱩ ᱨᱮᱱ ᱜᱷᱟᱨᱚᱸᱡᱽ ᱞᱟᱹᱜᱤᱫ ᱤᱥᱚᱨ ᱞᱮᱠᱟᱱ ᱵᱮᱵᱚᱦᱟᱨ ᱥᱚᱫᱚᱨ ᱥᱟᱱᱟᱭᱮᱫᱮ ᱠᱟᱱ ᱛᱟᱦᱮᱱᱟ᱾ ᱟᱨ ᱱᱚᱣᱟ ᱢᱚᱠᱟ ᱫᱟᱣᱩᱫ ᱟᱹᱰᱤ ᱢᱚᱡᱽ ᱛᱮ ᱧᱟᱢ ᱠᱮᱫᱟ᱾ ᱡᱟᱦᱟᱸ ᱛᱤᱨᱮ ᱩᱱᱤ ᱠᱩᱞᱤ ᱠᱮᱫ ᱠᱚᱣᱟ ᱡᱮ ᱡᱟᱦᱟᱸᱭ ᱢᱮᱱᱟᱜ ᱠᱚᱣᱟ ᱜᱷᱟᱨᱚᱸᱡᱽ, ᱩᱱᱤ ᱥᱟᱩᱞ ᱨᱮᱱ ᱜᱷᱟᱨᱚᱸᱡᱽ ᱨᱮᱱ ᱵᱟᱧᱪᱟᱣ ᱠᱚ, ᱛᱚᱵᱮ ᱠᱚ ᱞᱟᱹᱭ ᱟᱫᱮᱭᱟ ᱢᱤᱫᱴᱮᱱ ᱠᱚᱲᱟ ᱢᱮᱱᱟᱭᱟ ᱡᱟᱦᱟᱸᱭ ᱫᱚ ᱞᱮᱰᱷᱟ ᱜᱮᱭᱟᱭ᱾ ᱟᱫᱚ ᱫᱟᱣᱩᱫ ᱩᱱᱤᱭᱮ ᱦᱚᱦᱚ ᱟᱹᱜᱩ ᱦᱚᱪᱚ ᱠᱮᱫᱮᱭᱟ᱾ ᱟᱨ ᱪᱮᱫ ᱮ ᱢᱮᱛᱟᱭ ᱠᱟᱱᱟ? ᱚᱱᱟ ᱫᱚ 7 ᱠᱟᱹᱞᱤ ᱨᱮᱵᱚᱱ ᱧᱮᱞ ᱮᱫᱟ᱾ ᱫᱚᱥᱟᱨ ᱥᱟᱢᱩᱭᱮᱞ 9 ᱚᱫᱷᱭᱟᱭ 7 ᱠᱟᱹᱞᱤ, ᱚᱱᱟ ᱨᱮᱠᱚ ᱚᱞ ᱠᱟᱫᱟ, ᱫᱟᱣᱩᱫ ᱫᱚ ᱩᱱᱤᱭᱮ ᱢᱮᱛᱟᱫᱮᱭᱟ, "ᱟᱞᱚᱢ ᱵᱚᱛᱚᱨᱚᱜᱼᱟ, ᱟᱢ ᱵᱟᱵᱟ ᱡᱳᱱᱟᱛᱷᱟᱱ ᱤᱭᱟᱹᱛᱮ ᱟᱢ ᱥᱟᱶᱛᱮ ᱫᱟᱭᱟ ᱫᱩᱞᱟᱹᱲ ᱛᱮ ᱵᱮᱵᱚᱦᱟᱨᱤᱧ ᱢᱮᱱ ᱡᱚᱝ ᱠᱟᱱᱟ᱾ ᱤᱧ ᱟᱢ ᱜᱚᱲᱚᱢᱵᱟ ᱥᱟᱩᱞᱟᱜ ᱡᱚᱛᱚ ᱡᱩᱢᱤ ᱡᱟᱭᱜᱟᱧ ᱨᱩᱣᱟᱹᱲ ᱠᱟᱜᱼᱟ, ᱟᱨ ᱟᱢ ᱫᱚ ᱡᱟᱣᱜᱮ ᱤᱧᱟᱹᱜ ᱢᱮᱡᱽ ᱨᱮᱢ ᱡᱚᱢᱟ᱾" ᱢᱤᱫ ᱥᱮᱫ ᱫᱟᱣᱩᱫ ᱨᱮᱱ ᱡᱚᱛᱚ ᱠᱷᱚᱱ ᱢᱟᱨᱟᱝ ᱫᱩᱥᱢᱟᱱᱮ ᱛᱟᱦᱮᱸ ᱠᱟᱱᱟ, ᱡᱟᱦᱟᱸᱭ ᱫᱚ ᱢᱤᱫᱴᱮᱱ ᱢᱚᱠᱟ ᱦᱚᱸ ᱵᱟᱭ ᱟᱫ ᱞᱮᱫ ᱩᱱᱤ ᱜᱚᱡᱮ ᱨᱮᱱᱟᱜ ᱠᱩᱨᱩᱢᱩᱴᱩ ᱞᱟᱹᱜᱤᱫ, ᱟᱨ ᱢᱤᱫ ᱥᱮᱫ ᱫᱟᱣᱩᱫᱟᱜ ᱜᱚᱜ ᱠᱟᱛᱷᱟ ᱛᱟᱦᱮᱸ ᱠᱟᱱᱟ ᱡᱮ ᱩᱱᱤ ᱨᱮᱱ ᱠᱚᱲᱟ ᱜᱮ, ᱟᱡ ᱨᱮᱱ ᱡᱚᱛᱚ ᱠᱷᱚᱱ ᱯᱟᱨᱟᱢ ᱫᱩᱥᱢᱟᱱ ᱡᱟᱦᱟᱸᱭ ᱛᱟᱦᱮᱸ ᱠᱟᱱᱟ, ᱩᱱᱤ ᱨᱮᱱ ᱠᱚᱲᱟ ᱱᱚᱣᱟᱭ, ᱩᱱᱤ ᱥᱟᱶᱛᱮ ᱜᱚᱜ ᱠᱟᱛᱷᱟ ᱛᱟᱦᱮᱸ ᱠᱟᱱ ᱛᱟᱭᱟ ᱫᱟᱣᱩᱫᱟᱜ ᱡᱮ ᱩᱱᱤ ᱫᱚ ᱩᱱᱤᱭᱟᱜ ᱜᱷᱟᱨᱚᱸᱡᱽ ᱮ ᱧᱮᱞᱟ᱾ ᱚᱠᱟᱴᱟᱜ ᱮ ᱵᱟᱪᱷᱟᱣᱟ ᱫᱟᱣᱩᱫ? ᱫᱟᱣᱩᱫ ᱫᱚ ᱱᱚᱰᱮ ᱫᱚ ᱚᱱᱟᱴᱟᱜ ᱵᱟᱪᱷᱟᱣ ᱠᱮᱫᱟ ᱚᱠᱟ ᱫᱚ ᱤᱥᱚᱨᱮ ᱠᱩᱥᱤᱭᱟᱜ᱾ ᱫᱟᱣᱩᱫ ᱫᱚ ᱤᱥᱚᱨᱟᱜ ᱫᱟᱭᱟ, ᱤᱥᱚᱨᱟᱜ ᱫᱩᱞᱟᱹᱲ ᱥᱚᱫᱚᱨᱮ ᱠᱩᱥᱤᱭᱮᱱᱟ᱾ ᱟᱨ ᱚᱱᱠᱟ ᱞᱮᱠᱟ ᱩᱱᱤ ᱥᱚᱫᱚᱨ ᱫᱮᱭᱟ᱾ ᱟᱨ ᱱᱚᱣᱟᱭ ᱜᱚᱴᱟ ᱠᱮᱫᱟ ᱡᱮ ᱡᱟᱦᱟᱸ ᱛᱤᱱᱟᱹᱜ ᱥᱟᱩᱞᱟᱜ ᱡᱩᱢᱤ ᱡᱟᱭᱜᱟ ᱠᱟᱱ, ᱚᱱᱟ ᱫᱚ ᱩᱱᱤ ᱨᱮᱱ ᱵᱚᱝᱥᱚᱡᱽ ᱡᱟᱦᱟᱸᱭ ᱠᱟᱱᱟᱭ, ᱩᱱᱤ ᱨᱮᱱ ᱡᱟᱦᱟᱸᱭ ᱜᱷᱟᱨᱚᱸᱡᱽ ᱨᱮᱱ ᱠᱟᱱᱟᱭ, ᱩᱱᱤᱭᱮ ᱡᱤᱢᱟᱹᱣᱟᱭᱟ᱾ ᱟᱨ ᱚᱱᱠᱟ ᱢᱮᱱ ᱠᱟᱛᱮ ᱩᱱᱤ ᱫᱚᱭ ᱡᱤᱢᱟᱹᱣ ᱟᱫᱮᱭᱟ᱾ ᱟᱨ ᱱᱚᱰᱮ ᱡᱩᱫᱤ ᱢᱮᱯᱷᱤᱵᱳᱥᱮᱛᱟᱜ ᱱᱚᱡᱚᱨᱤᱭᱟ ᱛᱮᱵᱚᱱ ᱧᱮᱞ ᱞᱮᱠᱷᱟᱱ, ᱩᱱᱤ ᱫᱚ ᱛᱤᱱᱟᱹᱜ ᱦᱟᱦᱟᱲᱟ ᱦᱩᱭᱱᱟ ᱩᱱᱤ ᱥᱟᱶ ᱛᱮᱫᱚ᱾ ᱛᱤᱥ ᱦᱚᱸ ᱵᱟᱭ ᱟᱸᱥ ᱠᱟᱜ ᱛᱟᱦᱮᱱᱟ ᱯᱟᱥᱮᱡ ᱥᱚᱢᱟᱡᱽ ᱠᱷᱚᱱ ᱵᱟᱨᱦᱮ ᱦᱚᱲ, ᱡᱟᱦᱟᱸᱭ ᱫᱚ ᱚᱠᱚᱭ ᱦᱚᱸ ᱵᱟᱠᱚ ᱟᱯᱱᱟᱨ ᱫᱮᱭᱟ, ᱚᱱᱠᱟᱱ ᱦᱚᱲ ᱡᱩᱫᱤ ᱢᱤᱫᱴᱮᱱ ᱨᱟᱡᱟᱣᱟᱜ ᱢᱮᱡᱽ ᱨᱮ, ᱡᱟᱦᱟᱸᱭ ᱫᱚ ᱞᱟᱹᱴᱩ ᱞᱟᱹᱴᱩ ᱦᱚᱲ, ᱢᱚᱡᱽ ᱢᱚᱡᱽ ᱦᱚᱲ ᱡᱩᱫᱤ ᱚᱱᱟ ᱟᱹᱛ ᱠᱚ ᱥᱮᱸᱫᱽᱨᱟ ᱵᱟᱲᱟᱭᱟ, ᱡᱟᱦᱟᱸ ᱛᱤᱥ ᱡᱩᱫᱤ ᱨᱟᱡᱟᱣᱟᱜ ᱜᱷᱟᱨᱚᱸᱡᱽ ᱨᱮ ᱪᱟᱞᱟᱣ ᱠᱟᱛᱮ, ᱩᱱᱤᱭᱟᱜ ᱫᱚᱞᱟᱱ ᱨᱮ ᱪᱟᱞᱟᱣ ᱠᱟᱛᱮ ᱤᱧ ᱡᱚᱢ ᱞᱮᱜᱟᱭ ᱢᱤᱫ ᱫᱤᱱ ᱜᱟᱱ, ᱚᱱᱠᱟᱱ ᱦᱚᱲ ᱱᱚᱣᱟ ᱵᱷᱟᱹᱜᱽ ᱮ ᱧᱟᱢ ᱠᱮᱫᱟ ᱡᱮ ᱩᱱᱤ ᱫᱚ ᱡᱟᱭᱡᱩᱜᱽ ᱩᱱᱤ ᱥᱟᱶᱛᱮ, ᱨᱟᱡᱟ ᱥᱟᱶᱛᱮ ᱫᱩᱲᱩᱵ ᱠᱟᱛᱮ ᱡᱚᱢ᱾ ᱚᱱᱠᱟᱱᱟᱜ ᱵᱷᱟᱹᱜᱽ ᱫᱚ ᱪᱤᱠᱟᱹᱛᱮ ᱦᱩᱭᱱᱟ? ᱪᱮᱫᱟᱜ ᱡᱮ ᱫᱟᱣᱩᱫᱟᱜ ᱢᱚᱱᱮᱨᱮ ᱤᱥᱚᱨ ᱟᱫᱚᱨ ᱮᱢ ᱞᱟᱹᱜᱤᱫ, ᱤᱥᱚᱨ ᱢᱟᱱᱚᱛ ᱮᱢ ᱞᱟᱹᱜᱤᱫ ᱱᱚᱣᱟ ᱤᱪᱪᱷᱟ ᱡᱟᱱᱟᱢ ᱮᱱ ᱛᱟᱭᱟ ᱡᱮ ᱡᱟ ᱜᱚᱜ ᱠᱟᱛᱷᱟ ᱛᱟᱦᱮᱸ ᱠᱟᱱ ᱛᱤᱧ, ᱵᱷᱟᱞᱮ ᱤᱧ ᱨᱮᱱ ᱫᱩᱥᱢᱟᱱ ᱨᱮᱱ ᱜᱤᱫᱽᱨᱟᱹ ᱠᱟᱱᱟᱭ, ᱢᱮᱱᱠᱷᱟᱱ ᱚᱱᱟ ᱜᱚᱜ ᱠᱟᱛᱷᱟ ᱫᱚᱧ ᱯᱩᱨᱟᱹᱣᱟ᱾ ᱟᱨ ᱚᱱᱟ ᱟᱭᱟᱜ ᱚᱱᱟ ᱜᱚᱜ ᱠᱟᱛᱷᱟᱭ ᱯᱩᱨᱟᱹᱣ ᱠᱮᱫᱟ ᱫᱟᱣᱩᱫ, ᱚᱱᱟᱭ ᱫᱤᱥᱟᱹ ᱨᱩᱣᱟᱹᱲ ᱠᱮᱫᱟ ᱫᱟᱣᱩᱫ᱾ ᱟᱨ ᱛᱤᱦᱤᱧ ᱪᱮᱫ ᱞᱮᱠᱟ ᱫᱟᱣᱩᱫ ᱱᱚᱣᱟᱴᱟᱜ ᱚᱱᱮ ᱵᱷᱟᱹᱞᱟᱹᱭᱮ ᱩᱫᱩᱜ ᱠᱮᱫ ᱩᱱᱤ ᱥᱟᱶᱛᱮ ᱡᱟᱦᱟᱸᱭ ᱫᱚ ᱞᱟᱭᱮᱠ ᱵᱟᱝ ᱠᱟᱱᱟᱭ᱾ ᱟᱭᱢᱟ ᱦᱚᱲ ᱟᱵᱚ ᱛᱟᱞᱟᱨᱮ ᱢᱮᱱᱟᱜ ᱠᱚᱣᱟ ᱡᱟᱦᱟᱸᱭ ᱫᱚ ᱱᱚᱝᱠᱟᱱᱟᱜ ᱵᱷᱟᱹᱞᱟᱹᱭ ᱠᱚ ᱩᱫᱩᱜ ᱮᱫᱟ᱾ ᱚᱱᱠᱟᱱ ᱟᱭᱢᱟ ᱟᱱᱯᱨᱤᱵᱷᱤᱞᱮᱡᱽ ᱜᱤᱫᱽᱨᱟᱹ ᱢᱮᱱᱟᱜ ᱠᱚᱣᱟ ᱥᱮ ᱦᱚᱲ ᱢᱮᱱᱟᱜ ᱠᱚᱣᱟ ᱡᱟᱦᱟᱸᱭ ᱫᱚ ᱛᱤᱦᱤᱧ ᱨᱮᱸᱜᱮᱡ ᱱᱟᱪᱟᱨ ᱠᱷᱟᱹᱛᱤᱨ ᱛᱮ ᱵᱟᱠᱚ ᱯᱟᱲᱦᱟᱣ ᱫᱟᱲᱮᱭᱟᱜ ᱠᱟᱱ, ᱡᱟᱦᱟᱱᱟᱜ ᱵᱷᱚᱵᱤᱥᱥᱚᱛ ᱞᱟᱹᱜᱤᱫ ᱵᱟᱠᱚ ᱦᱩᱫᱤᱥ ᱫᱟᱲᱮᱭᱟᱜ ᱠᱟᱱ᱾ ᱟᱵᱚ ᱛᱟᱞᱟᱨᱮ ᱟᱭᱢᱟ ᱵᱚᱭᱦᱟ ᱠᱚ ᱢᱮᱱᱟᱜ ᱠᱚᱣᱟ, ᱢᱤᱥᱨᱟ ᱠᱚ ᱢᱮᱱᱟᱜ ᱠᱚᱣᱟ, ᱡᱟᱦᱟᱸᱭ ᱫᱚ ᱟᱠᱚᱣᱟᱜ ᱛᱤ ᱞᱟᱦᱟ ᱠᱟᱛᱮ ᱩᱱᱠᱩ ᱠᱚ ᱜᱚᱲᱚ ᱟᱠᱚ ᱠᱟᱱ᱾ ᱟᱹᱰᱤ ᱥᱚᱨᱚᱥ ᱯᱮ ᱠᱟᱹᱢᱤᱭᱮᱫᱟ ᱵᱚᱭᱦᱟ ᱠᱚ, ᱢᱤᱥᱨᱟ ᱠᱚ, ᱡᱩᱫᱤ ᱱᱚᱝᱠᱟ ᱯᱮ ᱠᱟᱹᱢᱤᱭᱮᱫ ᱠᱟᱱ ᱠᱷᱟᱡ, ᱡᱟᱦᱟᱸᱭ ᱱᱚᱝᱠᱟ ᱱᱟᱪᱟᱨ ᱟᱨ ᱨᱮᱸᱜᱮᱡ ᱜᱤᱫᱽᱨᱟᱹ ᱡᱩᱫᱤ, ᱥᱮ ᱡᱟᱦᱟᱸᱭ ᱨᱮᱸᱜᱮᱡ ᱦᱚᱲ ᱡᱩᱫᱤ ᱯᱮ ᱜᱚᱲᱚ ᱟᱠᱚ ᱠᱟᱱ, ᱩᱱᱠᱩ ᱞᱟᱦᱟ ᱥᱮᱫ ᱞᱟᱹᱜᱤᱫ, ᱩᱱᱠᱩ ᱞᱟᱹᱜᱤᱫ ᱯᱮ ᱩᱯᱟᱹᱭᱮᱫ ᱠᱟᱱ, ᱛᱚᱵᱮ ᱟᱹᱰᱤ ᱥᱚᱨᱚᱥ ᱯᱮ ᱠᱟᱹᱢᱤᱭᱮᱫᱟ᱾ ᱟᱨ ᱚᱱᱟ ᱞᱟᱹᱭ ᱥᱟᱱᱟᱭᱤᱫᱤᱧ ᱠᱟᱱᱟ ᱡᱮ ᱱᱚᱣᱟ ᱫᱚ ᱤᱥᱚᱨᱟᱜ ᱥᱟᱱᱟ ᱠᱟᱱᱟ ᱡᱮ ᱟᱯᱮ ᱱᱚᱝᱠᱟ ᱯᱮ ᱪᱤᱠᱟ ᱤᱫᱤ᱾ ᱟᱨ ᱡᱟᱹᱨᱩᱲ ᱤᱥᱚᱨ ᱚᱱᱟ ᱞᱟᱹᱜᱤᱫ ᱩᱱᱤ ᱢᱚᱦᱤᱢᱟᱭ ᱧᱟᱢ ᱮᱫᱟ ᱟᱨ ᱟᱯᱮ ᱵᱷᱚᱨ ᱯᱮᱭᱟ᱾ ᱡᱩᱫᱤ ᱡᱤᱥᱩ ᱢᱟᱹᱥᱤ ᱵᱚᱱ ᱧᱮᱞ ᱞᱮᱠᱷᱟᱱ, ᱩᱱᱤ ᱦᱚᱸ ᱟᱭᱢᱟ ᱠᱟᱹᱢᱤ ᱦᱚᱛᱮ ᱛᱮ ᱟᱭᱟᱜ ᱢᱟᱭᱟᱭ ᱥᱚᱫᱚᱨ ᱠᱮᱫᱟ᱾ ᱡᱤᱥᱩ ᱢᱟᱹᱥᱤ ᱴᱷᱮᱱ ᱥᱚᱢᱚᱭ ᱠᱚᱢ ᱜᱮ ᱛᱟᱦᱮᱸ ᱠᱟᱱ ᱛᱟᱭᱟ᱾ 3.5 ᱵᱚᱪᱷᱚᱨ ᱨᱮᱱᱟᱜ ᱢᱤᱱᱤᱥᱴᱨᱤ ᱨᱮ ᱩᱱᱤ ᱵᱚᱱ ᱧᱮᱞ ᱞᱮᱠᱷᱟᱱ 5000 ᱦᱚᱲᱮ ᱡᱚᱢ ᱦᱚᱪᱚ ᱠᱮᱫ ᱠᱚᱣᱟ᱾ ᱢᱤᱫ ᱥᱚᱢᱚᱭ ᱟᱭᱢᱟ ᱠᱟᱬᱟ ᱦᱚᱲ ᱠᱚᱭ ᱵᱩᱜᱤ ᱠᱮᱫ ᱠᱚᱣᱟ, ᱜᱚᱡ ᱦᱚᱲ ᱠᱚᱭ ᱡᱤᱣᱮᱫ ᱠᱮᱫ ᱠᱚᱣᱟ᱾ ᱩᱱᱤ ᱫᱚ ᱡᱟᱦᱟᱸᱭ ᱠᱩᱲ ᱨᱮᱱ ᱨᱩᱜᱤ ᱠᱚ ᱛᱟᱦᱮᱸ ᱠᱟᱱ, ᱡᱟᱦᱟᱸᱭ ᱦᱚᱲ ᱫᱚ ᱥᱚᱢᱟᱡᱽ ᱵᱟᱨᱦᱮ ᱠᱚ ᱛᱟᱦᱮᱸ ᱠᱟᱱ, ᱩᱱᱠᱩᱭ ᱟᱯᱱᱟᱨ ᱠᱮᱫ ᱠᱚᱣᱟ, ᱡᱚᱴᱮᱫ ᱠᱮᱫ ᱠᱚᱣᱟᱭ ᱟᱨᱮ ᱵᱩᱜᱤ ᱠᱮᱫ ᱠᱚᱣᱟ᱾ ᱡᱤᱥᱩ ᱢᱟᱹᱥᱤᱭᱟᱜ ᱢᱟᱭᱟ ᱫᱚ ᱱᱚᱣᱟ ᱡᱤᱱᱤᱥ ᱛᱮᱵᱚᱱ ᱧᱮᱞ ᱮᱫᱟ᱾ ᱩᱱᱤ ᱫᱚ ᱦᱚᱲ ᱧᱮᱞᱛᱮ ᱢᱟᱭᱟᱜ ᱠᱟᱱ ᱛᱟᱦᱮᱱᱟ, ᱦᱚᱲᱟᱜ ᱫᱚᱥᱟ ᱧᱮᱞᱛᱮ ᱢᱟᱭᱟᱜ ᱠᱟᱱ ᱛᱟᱦᱮᱱᱟ, ᱟᱨ ᱟᱭᱟᱜ ᱫᱩᱞᱟᱹᱲᱮ ᱥᱚᱫᱚᱨᱟᱜ ᱠᱚᱣᱟ᱾ ᱟᱨᱮ ᱠᱷᱚᱡᱚᱜ ᱠᱟᱱᱟ ᱡᱮ ᱟᱵᱚ ᱚᱱᱠᱟ ᱜᱮ ᱤᱥᱚᱨᱟᱜ ᱫᱩᱞᱟᱹᱲ ᱚᱱᱠᱟ ᱵᱚᱱ ᱥᱚᱫᱚᱨ ᱠᱚ᱾ ᱟᱨ ᱡᱟᱦᱟᱸ ᱛᱤᱨᱮ ᱱᱚᱣᱟ ᱫᱩᱞᱟᱹᱲ ᱵᱚᱱ ᱥᱚᱫᱚᱨ ᱮᱫᱟ, ᱚᱱᱟ ᱫᱚ ᱱᱩᱠᱩ ᱦᱚᱲ ᱞᱟᱹᱜᱤᱫ ᱫᱚ ᱵᱟᱝ, ᱢᱮᱱᱠᱷᱟᱱ ᱤᱥᱚᱨ ᱞᱟᱹᱜᱤᱫ ᱵᱚᱱ ᱦᱩᱭ ᱦᱚᱪᱚᱭᱮᱫᱟ, ᱪᱤᱠᱟᱹᱭᱮᱫᱟ᱾ ᱡᱩᱫᱤ ᱢᱟᱛᱷᱟᱭ ᱚᱞ ᱟᱠᱟᱫ ᱵᱷᱟᱹᱜᱤ ᱥᱚᱢᱵᱟᱫ, ᱚᱱᱟ ᱨᱮᱱᱟᱜ 25 ᱦᱟᱹᱴᱤᱧ, ᱚᱱᱟ ᱨᱮᱱᱟᱜ 35 ᱠᱷᱚᱱ 40 ᱦᱟᱹᱵᱤᱡ ᱵᱚᱱ ᱯᱟᱲᱦᱟᱣ ᱞᱮᱠᱷᱟᱱ, ᱢᱟᱛᱷᱟᱭ ᱚᱞ ᱟᱠᱟᱫ ᱵᱷᱟᱹᱜᱤ ᱥᱚᱢᱵᱟᱫ 25 ᱚᱫᱷᱭᱟᱭ 35 ᱥᱮ 40 ᱱᱚᱝᱠᱟ ᱚᱞ ᱠᱟᱱᱟ, "ᱮᱱᱛᱮ ᱤᱧ ᱫᱚ ᱨᱮᱸᱜᱮᱡ ᱞᱤᱫᱤᱧᱟ ᱟᱨ ᱟᱯᱮ ᱫᱚ ᱡᱚᱢᱟᱜ ᱯᱮ ᱮᱢᱟᱫᱤᱧᱟ, ᱤᱧ ᱫᱚ ᱛᱮᱛᱟᱝ ᱞᱤᱫᱤᱧᱟ ᱟᱨ ᱟᱯᱮ ᱫᱚ ᱧᱩᱭ ᱫᱟᱜ ᱯᱮ ᱮᱢᱟᱫᱤᱧᱟ, ᱤᱧ ᱫᱚ ᱩᱯᱨᱤᱭᱟᱹᱧ ᱛᱟᱦᱮᱸ ᱠᱟᱱᱟ ᱟᱨ ᱟᱯᱮ ᱫᱚ ᱟᱥᱨᱟ ᱯᱮ ᱮᱢᱟᱫᱤᱧᱟ, ᱤᱧ ᱫᱚ ᱞᱟᱸᱜᱟ ᱛᱤᱧ ᱛᱟᱦᱮᱸ ᱠᱟᱱᱟ ᱟᱨ ᱯᱮ ᱠᱤᱪᱨᱤᱡ ᱠᱟᱹᱫᱤᱧᱟ, ᱟᱨ ᱤᱧ ᱫᱚᱧ ᱨᱩᱣᱟᱹ ᱞᱮᱱᱟ ᱟᱨ ᱯᱮ ᱦᱤᱨᱤ ᱠᱤᱫᱤᱧᱟ, ᱤᱧ ᱫᱚ ᱠᱟᱹᱫ ᱚᱲᱟᱜ ᱨᱮᱧ ᱛᱟᱦᱮᱸ ᱠᱟᱱᱟ ᱟᱨ ᱤᱧ ᱴᱷᱮᱱ ᱧᱟᱯᱟᱢᱚᱜ ᱯᱮ ᱦᱮᱡ ᱮᱱᱟ᱾" ᱩᱱᱨᱮ ᱫᱷᱚᱨᱚᱢ ᱦᱚᱲ ᱠᱚᱠᱚ ᱨᱚᱲ ᱨᱩᱣᱟᱹᱲᱟ, "ᱮ ᱯᱨᱚᱵᱷᱩ, ᱟᱞᱮ ᱫᱚ ᱟᱢ ᱫᱚ ᱛᱤᱥ ᱨᱮᱸᱜᱮᱡ ᱮᱫ ᱢᱮ ᱠᱟᱱ ᱞᱮ ᱧᱮᱞ ᱠᱮᱫ ᱢᱮᱭᱟ ᱟᱨ ᱞᱮ ᱡᱚᱢ ᱚᱪᱚ ᱠᱮᱫ ᱢᱮᱭᱟ? ᱟᱢ ᱛᱮᱛᱟᱝ ᱠᱮᱫ ᱢᱮᱨᱮ ᱟᱞᱮ ᱫᱚ ᱟᱢ ᱧᱩᱭ ᱫᱟᱜ ᱞᱮ ᱮᱢᱟᱫ ᱢᱮᱭᱟ? ᱟᱢ ᱫᱚ ᱛᱤᱥᱚᱜ ᱩᱯᱟᱹᱨᱤᱭᱟᱹ ᱫᱚᱞᱮ ᱧᱮᱞ ᱠᱮᱫ ᱢᱮᱭᱟ ᱟᱨ ᱞᱮ ᱟᱛᱟᱝ ᱥᱟᱶᱦᱟ ᱠᱟᱫ ᱢᱮᱭᱟ? ᱥᱮ ᱟᱢ ᱫᱚ ᱞᱟᱸᱜᱟᱴ ᱨᱮᱞᱮ ᱠᱤᱪᱨᱤᱡ ᱠᱮᱫ ᱢᱮᱭᱟ? ᱥᱮ ᱛᱤᱥᱚᱜ ᱟᱞᱮ ᱫᱚ ᱟᱢ ᱨᱩᱣᱟᱹᱜ ᱟᱨ ᱠᱟᱹᱫ ᱚᱲᱟᱜ ᱨᱮᱫᱚᱞᱮ ᱧᱮᱞ ᱠᱮᱫ ᱢᱮᱭᱟ ᱟᱨ ᱟᱞᱮ ᱫᱚ ᱟᱢ ᱴᱷᱮᱱ ᱞᱮ ᱥᱮᱱ ᱮᱱᱟ? ᱨᱟᱡᱟ ᱫᱚ ᱩᱱᱠᱩᱭᱮ ᱨᱚᱲ ᱨᱩᱣᱟᱹᱲ ᱠᱚᱣᱟ, ᱥᱟᱹᱨᱤᱱᱟᱜ ᱜᱤᱧ ᱢᱮᱛᱟ ᱯᱮ ᱠᱟᱱᱟ, ᱟᱯᱮ ᱫᱚ ᱛᱤᱥᱚᱜ ᱱᱩᱠᱩ ᱥᱟᱱᱟᱢ ᱠᱷᱚᱱ ᱠᱟᱹᱴᱤᱡ ᱵᱚᱭᱦᱟ ᱠᱚ ᱢᱩᱫᱽᱨᱮ ᱢᱤᱫ ᱦᱚᱲ ᱞᱟᱹᱜᱤᱫ ᱯᱮ ᱚᱱᱠᱟ ᱞᱮᱫᱟ, ᱚᱱᱟ ᱫᱚ ᱟᱯᱮ ᱤᱧ ᱞᱟᱹᱜᱤᱫ ᱯᱮ ᱚᱱᱠᱟ ᱠᱮᱫᱟ᱾ ᱡᱟᱦᱟᱸ ᱛᱤᱨᱮ ᱟᱵᱚ ᱵᱤᱥᱣᱟᱹᱥᱤ, ᱠᱟᱹᱴᱤᱡ ᱥᱮ ᱠᱟᱹᱴᱤᱡ ᱵᱤᱥᱣᱟᱹᱥᱤ, ᱱᱟᱣᱟ ᱥᱮ ᱱᱟᱣᱟ ᱵᱤᱥᱣᱟᱹᱥᱤ, ᱱᱤᱡᱮᱨ ᱥᱮ ᱱᱤᱡᱮᱨ ᱵᱤᱥᱣᱟᱹᱥᱤ ᱡᱩᱫᱤ ᱩᱱᱤ ᱥᱟᱶ ᱡᱟᱦᱟᱱᱟᱜ ᱵᱷᱟᱹᱞᱟᱹᱭ ᱵᱚᱱ ᱠᱟᱹᱢᱤᱭᱮᱫ ᱠᱟᱱ ᱠᱷᱟᱡ, ᱩᱱᱤ ᱥᱟᱶᱛᱮ ᱤᱥᱥᱚᱨ ᱢᱮᱱᱟᱭᱟ ᱵᱚᱭᱦᱟ, ᱩᱱᱤ ᱥᱟᱶᱛᱮ ᱤᱥᱥᱚᱨ ᱞᱟᱹᱜᱤᱫ ᱵᱚᱱ ᱵᱷᱟᱹᱞᱟᱹᱭᱮᱫᱟ᱾ ᱱᱚᱣᱟ ᱫᱚ ᱤᱥᱥᱚᱨ ᱥᱟᱶᱛᱮ ᱚᱱᱟ ᱵᱷᱟᱹᱞᱟᱹᱭ ᱫᱚ ᱦᱩᱭᱩᱜ ᱠᱟᱱᱟ᱾ ᱟᱨ ᱚᱱᱟᱜᱮ ᱤᱥᱥᱚᱨᱮ ᱩᱥᱠᱩᱨᱮᱫ ᱵᱚᱱᱟ, ᱡᱮᱢᱚᱱ ᱟᱵᱚ ᱵᱷᱟᱹᱞᱟᱹᱭ ᱵᱚᱱ ᱪᱤᱠᱟᱹᱭ᱾ ᱱᱚᱣᱟ ᱫᱚᱵᱚᱱ ᱧᱮᱞ ᱠᱮᱫᱟ ᱡᱟᱦᱟᱸᱭ ᱵᱤᱥᱣᱟᱹᱥᱤ ᱠᱟᱱ ᱠᱚ, ᱢᱮᱱᱠᱷᱟᱱ ᱡᱟᱦᱟᱸᱭ ᱜᱮᱨ ᱵᱤᱥᱣᱟᱹᱥᱤ ᱠᱟᱱ ᱠᱚ, ᱩᱱᱠᱩ ᱥᱟᱶ ᱛᱮᱦᱚᱸ ᱟᱵᱚ ᱫᱚ ᱵᱷᱟᱹᱞᱟᱹᱭ ᱞᱮᱠ ᱠᱟᱱ ᱛᱟᱵᱚᱱᱟ᱾ ᱛᱚᱵᱮ ᱟᱹᱱᱤᱡ ᱜᱮ ᱟᱵᱚ ᱫᱚ ᱢᱤᱫᱴᱮᱱ ᱢᱚᱡᱽ ᱫᱩᱞᱟᱹᱲᱤᱡ ᱵᱚᱱ ᱞᱮᱠᱷᱟᱜᱼᱟ, ᱤᱥᱥᱚᱨᱟᱜ ᱫᱩᱞᱟᱹᱲ ᱵᱚᱱ ᱩᱫᱩᱜ ᱫᱟᱲᱮᱭᱟᱠᱚᱣᱟ, ᱛᱚᱵᱮ ᱤᱥᱥᱚᱨᱟᱜ ᱢᱟᱨᱥᱟᱞ ᱠᱚ ᱧᱮᱞ ᱧᱟᱢ ᱫᱟᱲᱮᱭᱟᱜᱼᱟ ᱩᱱᱠᱩ᱾ ᱟᱨ ᱡᱟᱦᱟᱸ ᱛᱤᱨᱮ ᱱᱚᱣᱟ ᱠᱚᱵᱚᱱ ᱪᱤᱠᱟᱹᱭᱮᱫᱟ, ᱥᱟᱹᱨᱤᱜᱮ ᱱᱚᱣᱟ ᱫᱚ ᱤᱥᱥᱚᱨ ᱞᱟᱹᱜᱤᱫ ᱜᱮ ᱦᱩᱭᱩᱜ ᱠᱟᱱᱟ᱾ ᱛᱮᱥᱟᱨ ᱦᱟᱹᱴᱤᱧ, ᱱᱚᱸᱰᱮ ᱫᱚᱵᱚᱱ ᱧᱮᱞ ᱮᱫᱟ ᱫᱟᱣᱩᱫ ᱪᱮᱫ ᱞᱮᱠᱟ ᱟᱭᱟᱜ ᱜᱚᱜ ᱠᱟᱛᱷᱟᱭ ᱯᱩᱨᱟᱹᱣ ᱠᱮᱫᱟ᱾ ᱩᱱᱤ ᱫᱚ ᱢᱤᱫᱴᱮᱱ ᱡᱟᱦᱟᱸᱭ ᱫᱚ ᱞᱮᱰᱷᱟ ᱜᱮ ᱛᱟᱦᱮᱸ ᱠᱟᱱ, ᱡᱟᱦᱟᱸᱭ ᱫᱚ ᱥᱚᱢᱟᱡᱽ ᱨᱮ ᱡᱟᱭᱜᱟ ᱵᱟᱝ ᱛᱟᱦᱮᱸ ᱠᱟᱱ ᱛᱟᱭ, ᱤᱡᱽᱡᱚᱛ ᱨᱮᱱᱟᱜ ᱡᱟᱭᱜᱟ ᱵᱟᱝ ᱛᱟᱦᱮᱸ ᱠᱟᱱ ᱛᱟᱭ, ᱚᱱᱠᱟᱱ ᱦᱚᱲ ᱢᱤᱫᱴᱮᱱ ᱟᱭᱟᱜ ᱚᱲᱟᱜ ᱛᱮ ᱟᱹᱜᱩ ᱠᱮᱫᱮᱭᱟ᱾ ᱡᱟᱭᱡᱩᱜᱽ ᱟᱡ ᱥᱟᱶᱛᱮ ᱡᱚᱢ ᱨᱮᱱᱟᱜ ᱤᱠᱛᱤᱭᱟᱹᱨᱮ ᱮᱢᱟᱣᱟᱫᱮᱭᱟ᱾ ᱟᱨ ᱱᱚᱣᱟ ᱫᱚ ᱟᱭᱟᱜ ᱜᱚᱜ ᱠᱟᱛᱷᱟ ᱫᱤᱥᱟᱹ ᱠᱷᱟᱹᱛᱤᱨ ᱛᱮ ᱚᱱᱠᱟ ᱠᱮᱫᱟ᱾ ᱟᱨ ᱡᱩᱫᱤ ᱱᱩᱭ ᱢᱮᱯᱷᱤᱵᱳᱥᱮᱛ ᱵᱚᱱ ᱧᱮᱞ ᱞᱮᱠᱷᱟᱱ, ᱩᱱᱤ ᱴᱷᱮᱱ ᱟᱫ ᱞᱟᱹᱜᱤᱫ ᱡᱚᱛᱚ ᱡᱤᱱᱤᱥ ᱛᱟᱦᱮᱸ ᱠᱟᱱ ᱛᱟᱭᱟ, ᱡᱤᱭᱚᱱ ᱨᱮᱱᱟᱜ ᱨᱟᱹᱥᱠᱟᱹ ᱯᱟᱥᱮᱡ ᱵᱟᱝ ᱛᱟᱦᱮᱸ ᱠᱟᱱ ᱛᱟᱭᱟ᱾ ᱩᱱᱤ ᱫᱚ ᱡᱟᱣᱜᱮ ᱫᱚᱥᱟᱨ ᱦᱚᱲ ᱵᱷᱚᱨᱥᱟ ᱱᱚᱣᱟ ᱡᱤᱭᱚᱱᱮ ᱠᱷᱮᱢᱟᱣᱮᱫ ᱛᱟᱦᱮᱱᱟ᱾ ᱟᱨ ᱡᱟᱣᱜᱮ ᱮᱴᱟᱜ ᱦᱚᱲ ᱡᱟᱦᱟᱸ ᱛᱮ ᱤᱫᱤᱭᱮ ᱠᱷᱟᱱ ᱩᱱ ᱨᱮᱜᱮ ᱪᱟᱞᱟᱜᱼᱟ, ᱮᱴᱟᱜ ᱦᱚᱲ ᱡᱟᱦᱟᱱᱟᱜ ᱠᱟᱹᱢᱤ ᱦᱚᱪᱚᱭᱮ ᱠᱷᱟᱱ ᱩᱱ ᱨᱮᱜᱮ ᱠᱟᱹᱢᱤ ᱫᱟᱲᱮᱭᱟᱜᱼᱟ᱾ ᱪᱮᱫᱟᱜ ᱡᱮ ᱟᱭᱟᱜ ᱞᱤᱢᱤᱴ ᱛᱟᱦᱮᱸ ᱠᱟᱱ ᱛᱟᱭᱟ ᱢᱤᱫᱴᱮᱱ ᱩᱱᱤᱭᱟᱜ, ᱚᱱᱟ ᱠᱷᱚᱱ ᱡᱟᱹᱥᱛᱤ ᱫᱚ ᱵᱟᱭ ᱪᱤᱠᱟᱹ ᱫᱟᱲᱮᱭᱟᱜ ᱠᱟᱱ ᱛᱟᱦᱮᱱᱟ᱾ ᱢᱤᱫᱴᱮᱱ ᱰᱤᱯᱮᱱᱰ ᱞᱟᱭᱤᱯᱷ ᱮ ᱢᱤᱫᱴᱮᱱ ᱮ ᱠᱷᱮᱢᱟᱣ ᱟᱠᱟᱫ ᱛᱟᱦᱮᱱᱟ᱾ ᱢᱮᱱᱠᱷᱟᱱ ᱟᱨ ᱱᱚᱣᱟ ᱦᱚᱸ ᱟᱥᱨᱟ ᱵᱟᱝ ᱛᱟᱦᱮᱸ ᱠᱟᱱ ᱛᱟᱭᱟ, ᱛᱤᱥ ᱦᱚᱸ ᱟᱸᱥ ᱦᱚᱸ ᱵᱟᱝ ᱛᱟᱦᱮᱸ ᱠᱟᱱ ᱛᱟᱭᱟ ᱯᱟᱥᱮᱡ ᱡᱟᱦᱟᱸ ᱛᱤᱥ ᱱᱚᱣᱟ ᱠᱷᱚᱱ ᱢᱚᱡᱽ ᱡᱤᱭᱚᱱᱮ ᱧᱟᱢ ᱫᱟᱲᱮᱭᱟᱜᱼᱟ᱾ ᱢᱮᱱᱠᱷᱟᱱ ᱡᱟᱦᱟᱸ ᱛᱤᱨᱮ ᱚᱱᱟ ᱫᱟᱣᱩᱫ ᱚᱱᱟ ᱤᱥᱚᱨᱟᱜ ᱫᱩᱞᱟᱹᱲᱮ ᱥᱚᱫᱚᱨ ᱠᱮᱫ, ᱛᱚᱵᱮ ᱱᱩᱭ ᱵᱚᱭᱦᱟ ᱚᱱᱟ ᱱᱚᱝᱠᱟᱱᱟᱜ ᱡᱤᱱᱤᱥᱮ ᱧᱟᱢ ᱠᱮᱫᱟ, ᱚᱠᱟ ᱫᱚ ᱛᱤᱥ ᱦᱚᱸ ᱵᱟᱭ ᱦᱩᱫᱤᱥ ᱞᱟᱜᱟᱣ ᱟᱠᱟᱫ ᱛᱟᱦᱮᱱ᱾ ᱟᱵᱚ ᱦᱚᱸ ᱱᱚᱝᱠᱟ ᱜᱮ ᱠᱟᱹᱭ ᱠᱷᱟᱹᱛᱤᱨ ᱛᱮ ᱟᱵᱚᱣᱟᱜ ᱫᱚᱥᱟ ᱦᱚᱸ ᱱᱚᱝᱠᱟ ᱜᱮ ᱛᱟᱦᱮᱸ ᱠᱟᱱᱟ᱾ ᱟᱵᱚ ᱦᱚᱸ ᱨᱩᱯ ᱵᱤᱜᱽᱲᱟᱣ ᱛᱟᱦᱮᱸ ᱠᱟᱱ ᱛᱟᱵᱚᱱᱟ᱾ ᱟᱵᱚ ᱦᱚᱸ ᱥᱚᱢᱟᱡᱽ ᱠᱷᱚᱱ, ᱤᱥᱚᱨᱟᱜ ᱥᱚᱢᱟᱡᱽ ᱠᱷᱚᱱ ᱵᱮᱫᱚᱠᱷᱚᱞ, ᱵᱟᱨᱦᱮ ᱜᱮᱵᱚᱱ ᱛᱟᱦᱮᱸ ᱠᱟᱱᱟ᱾ ᱟᱵᱚ ᱦᱚᱸ ᱚᱫᱷᱤᱠᱟᱨ ᱠᱷᱚᱱ ᱵᱚᱧᱪᱤᱛ ᱵᱚᱱ ᱛᱟᱦᱮᱸ ᱠᱟᱱᱟ᱾ ᱪᱮᱫ ᱚᱫᱷᱤᱠᱟᱨ ᱵᱟᱝ ᱛᱟᱦᱮᱸ ᱠᱟᱱ ᱛᱟᱵᱚᱱᱟ᱾ ᱟᱵᱚ ᱦᱚᱸ ᱱᱚᱝᱠᱟᱱᱟᱜ ᱫᱚᱥᱟ ᱨᱮᱜᱮ, ᱡᱮ ᱟᱵᱚᱣᱟᱜ ᱵᱟᱹᱲᱤᱡ ᱫᱚᱥᱟ ᱠᱟᱱ, ᱱᱚᱣᱟ ᱫᱚᱥᱟ ᱨᱮᱜᱮ ᱜᱩᱡᱩᱜ ᱞᱟᱹᱜᱤᱫ ᱵᱚᱱ ᱛᱟᱦᱮᱸ ᱠᱟᱱᱟ᱾ ᱢᱮᱱᱠᱷᱟᱱ ᱤᱥᱚᱨᱮ ᱫᱟᱭᱟᱭᱮᱱᱟ, ᱟᱭᱟᱜ ᱜᱚᱜ ᱠᱟᱛᱷᱟᱭ ᱫᱤᱥᱟᱹ ᱠᱟᱫᱟ ᱤᱥᱚᱨ ᱫᱚ, ᱟᱨ ᱚᱱᱟ ᱟᱭᱟᱜ ᱜᱚᱜ ᱠᱟᱛᱷᱟ ᱠᱷᱟᱹᱛᱤᱨ ᱛᱮᱜᱮ ᱱᱚᱣᱟ ᱫᱷᱟᱹᱨᱛᱤ ᱛᱮ ᱡᱤᱥᱩ ᱢᱟᱹᱥᱤ ᱠᱩᱞ ᱠᱮᱫᱮᱭᱟ᱾ ᱤᱥᱚᱨ ᱫᱚ ᱞᱟᱦᱟ ᱨᱮᱜᱮ ᱢᱮᱱ ᱠᱟᱫ ᱛᱟᱦᱮᱱᱟ, ᱢᱤᱫᱴᱮᱱ ᱵᱟᱵᱟᱧᱪᱟᱣᱮ ᱦᱤᱡᱩᱜᱼᱟ, ᱡᱟᱦᱟᱸᱭ ᱫᱚ ᱡᱚᱛᱚ ᱡᱤᱱᱤᱥᱮ ᱡᱩᱛᱟ, ᱡᱟᱦᱟᱸᱭ ᱫᱚ ᱤᱧ ᱨᱮᱱ ᱡᱟᱦᱟᱸᱭ ᱜᱤᱫᱽᱨᱟᱹ ᱠᱟᱱ ᱠᱚ, ᱡᱟᱦᱟᱸᱭ ᱥᱚᱢᱟᱡᱽ ᱵᱟᱨᱦᱮ ᱠᱟᱱ ᱠᱚ, ᱤᱥᱚᱨ ᱨᱮᱱ ᱵᱟᱠᱚ ᱞᱮᱠᱷᱟᱜ ᱠᱷᱟᱱ, ᱩᱱᱠᱩ ᱧᱟᱢ ᱟᱹᱜᱩ ᱠᱟᱛᱮ ᱤᱧᱟᱹᱜ ᱜᱷᱟᱨᱚᱸᱡᱽ ᱨᱮ ᱟᱹᱜᱩ ᱠᱚᱣᱟ᱾ ᱥᱟᱹᱨᱤᱜᱮ ᱡᱤᱥᱩ ᱢᱟᱹᱥᱤ ᱦᱚᱛᱮ ᱛᱮ ᱱᱚᱣᱟ ᱟᱹᱠᱛᱤᱭᱟᱹᱨ ᱵᱚᱱ ᱧᱟᱢ ᱠᱮᱫᱟ᱾ ᱟᱵᱚᱣᱟᱜ ᱠᱟᱹᱭ ᱤᱠᱟᱹᱭᱮᱱᱟ ᱡᱤᱥᱩ ᱢᱟᱹᱥᱤᱭᱟᱜ ᱫᱟᱲᱮ ᱠᱷᱟᱹᱛᱤᱨ ᱛᱮ᱾ ᱟᱨ ᱟᱵᱚ ᱤᱥᱚᱨ ᱥᱟᱶᱛᱮ ᱢᱤᱫᱴᱮᱱ ᱦᱮᱞᱢᱮᱞ ᱨᱮᱱᱟᱜ ᱚᱯᱥᱚᱨ ᱵᱚᱱ ᱧᱟᱢ ᱨᱩᱣᱟᱹᱲ ᱠᱮᱫᱟ᱾ ᱟᱨ ᱛᱤᱦᱤᱧ ᱤᱥᱚᱨ ᱫᱚ ᱟᱵᱚ ᱫᱚ ᱥᱚᱢᱟᱡᱽ ᱵᱟᱨᱦᱮ ᱫᱚ ᱵᱟᱭ ᱢᱮᱛᱟ ᱵᱚᱱ ᱠᱟᱱᱟ, ᱢᱮᱱᱠᱷᱟᱱ ᱢᱤᱫᱴᱮᱱ ᱪᱩᱱᱟ ᱦᱩᱣᱟ, ᱵᱟᱪᱷᱟᱣ ᱟᱠᱟᱱ ᱨᱟᱡᱽᱵᱚᱝᱥ ᱢᱮᱛᱟ ᱵᱚᱱ ᱠᱟᱱᱟ᱾ ᱨᱟᱡᱟ ᱨᱮᱱ ᱜᱤᱫᱽᱨᱟᱹ ᱦᱩᱭ ᱨᱮᱱᱟᱜ ᱟᱹᱠᱛᱤᱭᱟᱹᱨ ᱮᱢᱟ ᱵᱚᱱ ᱠᱟᱱᱟ᱾ ᱩᱱᱤ ᱥᱟᱶᱛᱮ ᱡᱟᱭᱡᱩᱜᱽ ᱦᱟᱹᱵᱤᱡ ᱩᱱᱤᱭᱟᱜ ᱢᱮᱡᱽ ᱨᱮ ᱡᱚᱢ ᱨᱮᱱᱟᱜ ᱟᱹᱠᱛᱤᱭᱟᱹᱨ ᱮᱢᱟ ᱵᱚᱱ ᱠᱟᱱᱟ᱾ ᱛᱤᱱᱟᱹᱜ ᱥᱚᱨᱚᱥ ᱠᱟᱛᱷᱟ ᱠᱟᱱᱟ ᱤᱥᱚᱨᱟᱜ ᱫᱩᱞᱟᱹᱲ ᱫᱚ᱾ ᱤᱥᱚᱨᱟᱜ ᱜᱚᱜ ᱠᱟᱛᱷᱟ ᱡᱟᱣᱜᱮ ᱯᱩᱨᱟᱹᱣᱟ, ᱟᱨ ᱱᱚᱣᱟ ᱟᱵᱚᱣᱟᱜ ᱡᱤᱭᱚᱱ ᱨᱮ ᱯᱩᱨᱟᱹᱣ ᱟᱠᱟᱫᱟ᱾ ᱟᱨ ᱛᱤᱦᱤᱧ ᱟᱭᱢᱟ ᱦᱚᱲ ᱢᱮᱱᱟᱜ ᱠᱚᱣᱟ ᱟᱵᱚ ᱛᱟᱞᱟᱨᱮ, ᱡᱟᱦᱟᱸᱭ ᱫᱚ ᱱᱚᱣᱟᱴᱟᱜ ᱟᱹᱠᱛᱤᱭᱟᱹᱨᱤ ᱠᱷᱚᱱ ᱠᱚ ᱵᱮᱸᱰᱟᱣ ᱜᱮ ᱱᱤᱛ ᱦᱚᱸ, ᱱᱚᱣᱟ ᱟᱹᱠᱛᱤᱭᱟᱹᱨᱤ ᱵᱟᱠᱚ ᱧᱟᱢ ᱟᱠᱟᱫ᱾ ᱟᱨ ᱪᱮᱫ ᱞᱮᱠᱟ ᱫᱟᱣᱩᱫ ᱦᱚᱛᱮ ᱛᱮ, ᱫᱟᱣᱩᱫ ᱚᱱᱟ ᱟᱭᱟᱜ ᱜᱚᱜ ᱠᱟᱛᱷᱟᱭ ᱫᱤᱥᱟᱹ ᱠᱮᱫᱟ, ᱩᱱᱤ ᱤᱥᱚᱨᱟᱜ ᱫᱩᱞᱟᱹᱲ ᱮ ᱥᱚᱫᱚᱨ ᱠᱮᱫᱟ᱾ ᱚᱱᱠᱟ ᱞᱮᱠᱟᱛᱮ ᱩᱱᱤ ᱢᱮᱯᱷᱤᱵᱳᱥᱮᱛ, ᱡᱟᱦᱟᱸᱭ ᱫᱚ ᱱᱚᱣᱟ ᱚᱫᱷᱤᱠᱟᱨ ᱠᱷᱚᱱ ᱵᱚᱧᱪᱤᱛ ᱛᱟᱦᱮᱸ ᱠᱟᱱᱟ, ᱩᱱᱤ ᱢᱤᱫᱴᱮᱱ ᱥᱚᱨᱚᱥ ᱜᱷᱟᱨᱚᱸᱡᱽ ᱨᱮ ᱦᱮᱡ ᱮᱱᱟ᱾ ᱱᱚᱝᱠᱟ ᱜᱮ ᱛᱮᱦᱮᱧ ᱟᱵᱚ ᱚᱱᱟ ᱡᱟᱹᱨᱤᱭᱟ ᱠᱟᱱᱟ ᱵᱚᱱ, ᱡᱟᱦᱟᱸᱭ ᱦᱚᱛᱮ ᱛᱮ ᱤᱥᱚᱨᱮ ᱠᱟᱹᱢᱤᱭᱮᱫᱟ᱾ ᱟᱡ ᱨᱮᱱ ᱦᱚᱯᱚᱱ ᱠᱚ, ᱡᱟᱦᱟᱸᱭ ᱫᱚ ᱱᱤᱛᱚᱜ ᱥᱚᱢᱟᱡᱽ ᱵᱟᱨᱦᱮ ᱨᱮ ᱢᱮᱱᱟᱜ ᱠᱚ, ᱱᱤᱛ ᱦᱚᱸ ᱵᱟᱠᱚ ᱟᱴᱠᱟᱨ, ᱧᱩᱛ ᱨᱮ ᱢᱮᱱᱟᱜ ᱠᱚ, ᱩᱱᱠᱩ ᱟᱵᱚ ᱦᱚᱛᱮ ᱛᱮᱜᱮ ᱠᱚ ᱦᱮᱡ ᱨᱩᱣᱟᱹᱲᱚᱜᱼᱟ ᱤᱥᱚᱨ ᱴᱷᱮᱱ᱾ ᱚᱱᱟ ᱞᱟᱹᱜᱤᱫ ᱫᱚ ᱟᱵᱚ ᱚᱱᱟ ᱵᱷᱟᱹᱞᱟᱹᱭ ᱠᱟᱹᱢᱤ ᱪᱤᱠᱟ ᱦᱩᱭᱩᱜ ᱛᱟᱵᱚᱱᱟ, ᱚᱠᱟ ᱫᱚ ᱤᱥᱚᱨᱮ ᱟᱥᱚᱜ ᱠᱟᱱᱟ ᱟᱵᱚ ᱥᱟᱶᱛᱮ᱾ ᱪᱮᱫ ᱞᱮᱠᱟ ᱫᱟᱣᱩᱫ ᱟᱭᱟᱜ ᱫᱩᱞᱟᱹᱲᱮ ᱥᱚᱫᱚᱨ ᱠᱮᱫᱟ, ᱟᱭᱟᱜ ᱢᱟᱭᱟᱭ ᱥᱚᱫᱚᱨ ᱠᱮᱫᱟ, ᱚᱱᱠᱟ ᱜᱮ ᱫᱮᱞᱟ ᱟᱵᱚ ᱦᱚᱸ ᱟᱵᱚᱣᱟᱜ ᱢᱟᱭᱟ ᱵᱚᱱ ᱥᱚᱫᱚᱨ ᱛᱟᱵᱚᱱ᱾ ᱛᱤᱦᱤᱧ ᱠᱟᱹᱭ ᱠᱷᱟᱹᱛᱤᱨ ᱛᱮ ᱟᱵᱚᱨᱮᱱ ᱥᱚᱢᱟᱡᱽ ᱨᱮᱱ ᱟᱭᱢᱟ ᱦᱚᱲ ᱟᱨᱦᱚᱸ ᱠᱚ ᱢᱩᱥᱠᱤᱞ ᱪᱟᱞᱟᱜ ᱠᱟᱱᱟ᱾ ᱠᱟᱹᱭ ᱠᱷᱟᱹᱛᱤᱨ ᱛᱮ ᱨᱩᱯ ᱟᱨᱦᱚᱸ ᱵᱟᱹᱲᱤᱡ ᱤᱫᱤᱜ ᱠᱟᱱ ᱛᱟᱠᱚᱣᱟ᱾ ᱠᱟᱹᱭ ᱠᱷᱟᱹᱛᱤᱨ ᱛᱮ ᱱᱤᱛᱚᱜ ᱢᱟ ᱱᱚᱝᱠᱟ ᱦᱩᱭᱩᱜ ᱠᱟᱱ ᱡᱮ ᱟᱵᱚ ᱟᱨᱵᱚᱱ ᱯᱤᱪᱷᱲᱟ ᱪᱟᱞᱟᱜ ᱠᱟᱱᱟ᱾ ᱟᱵᱚᱨᱮ ᱟᱛᱢᱚᱵᱤᱥᱣᱟᱥ ᱵᱟᱹᱱᱩᱜ ᱛᱟᱵᱚᱱᱟ, ᱟᱵᱚᱨᱮ ᱥᱟᱦᱚᱥ ᱵᱟᱹᱱᱩᱜ ᱛᱟᱵᱚᱱᱟ, ᱫᱟᱲᱮ ᱵᱟᱹᱱᱩᱜ ᱛᱟᱵᱚᱱᱟ, ᱪᱮᱫ ᱦᱚᱸ ᱵᱟᱹᱱᱩᱜ ᱛᱟᱵᱚᱱᱟ᱾ ᱟᱵᱚᱨᱮᱱ ᱵᱷᱚᱨᱥᱟ ᱫᱚ ᱚᱠᱚᱭ ᱠᱟᱱᱟᱭ? ᱮᱠᱮᱱ ᱤᱥᱚᱨ᱾ ᱡᱩᱫᱤ ᱤᱥᱚᱨ ᱜᱮ ᱵᱟᱹᱱᱩᱭ ᱠᱷᱟᱡ ᱟᱵᱚ ᱛᱟᱞᱟᱨᱮ, ᱛᱚ ᱟᱵᱚᱨᱮᱱ ᱪᱮᱫ ᱵᱷᱚᱨᱥᱟ? ᱚᱠᱚᱭ ᱦᱚᱸ ᱵᱟᱝ᱾ ᱱᱟᱪᱟᱨ ᱜᱮᱭᱟᱵᱚᱱ᱾ ᱢᱮᱱᱠᱷᱟᱱ ᱟᱵᱚ ᱞᱟᱹᱜᱤᱫ ᱱᱚᱣᱟ ᱟᱥ ᱠᱟᱛᱷᱟ ᱫᱚ ᱱᱤᱭᱟᱹ ᱠᱟᱱ ᱜᱮᱭᱟ ᱡᱮ ᱤᱥᱚᱨ ᱫᱚ ᱟᱵᱚ ᱫᱚ ᱵᱟᱭ ᱟᱲᱟᱜ ᱜᱤᱰᱤ ᱠᱟᱜ ᱵᱚᱱᱟ᱾ ᱡᱩᱫᱤ ᱟᱵᱚ ᱥᱟᱶᱛᱮ ᱤᱥᱚᱨ ᱢᱮᱱᱟᱭ ᱠᱷᱟᱡ, ᱟᱵᱚ ᱡᱚᱛᱚ ᱫᱷᱟᱹᱨᱛᱤ ᱫᱟᱬᱟᱱ ᱡᱤᱭᱚᱱ ᱰᱟᱦᱟᱨ ᱨᱮ, ᱤᱧ ᱫᱚ ᱢᱤᱱᱟᱹᱧ ᱠᱟᱲᱟ ᱧᱩᱛ ᱨᱮ᱾ ᱟᱢᱟᱜ ᱢᱟᱨᱥᱟᱞ ᱵᱟᱝᱛᱮ ᱡᱤᱥᱩ ᱤᱧ ᱫᱚᱧ ᱵᱷᱤᱸᱫᱟᱹᱲᱚᱜ᱾ ᱥᱤᱧ ᱪᱮ ᱧᱤᱫᱟᱹ ᱥᱟᱶᱛᱮ ᱢᱮᱱᱟᱢ ᱵᱟᱹᱧ ᱵᱚᱛᱚᱨᱚᱜ᱾ ᱫᱷᱟᱹᱨᱛᱤ ᱫᱟᱬᱟᱱ ᱡᱤᱭᱚᱱ ᱰᱟᱦᱟᱨ ᱨᱮ, ᱤᱧ ᱫᱚ ᱢᱤᱱᱟᱹᱧ ᱠᱟᱲᱟ ᱧᱩᱛ ᱨᱮ᱾ ᱟᱢᱟᱜ ᱢᱟᱨᱥᱟᱞ ᱵᱟᱝᱛᱮ ᱡᱤᱥᱩ ᱤᱧ ᱫᱚᱧ ᱵᱷᱤᱸᱫᱟᱹᱲᱚᱜ᱾ ᱥᱤᱧ ᱪᱮ ᱧᱤᱫᱟᱹ ᱥᱟᱶᱛᱮ ᱢᱮᱱᱟᱢ ᱵᱟᱹᱧ ᱵᱚᱛᱚᱨᱚᱜ᱾ ᱥᱟᱨᱦᱟᱣᱮ ᱢᱮᱭᱟᱹᱧ ᱡᱤᱥᱩ ᱜᱚᱴᱟ ᱢᱚᱱᱮᱛᱮ, ᱟᱢᱟᱜ ᱥᱟᱢᱵᱮᱲ ᱫᱩᱞᱟᱹᱲ ᱞᱟᱹᱜᱤᱫ ᱜᱮ᱾ ᱥᱟᱨᱦᱟᱣᱮ ᱢᱮᱭᱟᱹᱧ ᱡᱤᱥᱩ ᱜᱚᱴᱟ ᱢᱚᱱᱮᱛᱮ, ᱟᱢᱟᱜ ᱥᱟᱢᱵᱮᱲ ᱫᱩᱞᱟᱹᱲ ᱞᱟᱹᱜᱤᱫ ᱜᱮ᱾ ᱤᱧ ᱱᱤᱡᱚᱨ ᱢᱟᱱᱣᱟ ᱡᱤᱥᱩᱢ ᱵᱟᱧᱪᱟᱣ ᱠᱤᱫᱤᱧᱟ᱾ ᱤᱧ ᱱᱤᱡᱚᱨ ᱢᱟᱱᱣᱟ ᱡᱤᱥᱩᱢ ᱵᱟᱧᱪᱟᱣ ᱠᱤᱫᱤᱧᱟ᱾ ᱠᱟᱱᱟᱞ ᱠᱟᱹᱭᱠᱩ ᱤᱭᱟᱹᱛᱮ᱾ ᱟᱢ ᱫᱚ ᱢᱤᱴᱷᱟᱹ ᱠᱮᱫᱤᱧ ᱡᱤᱥᱩ ᱫᱩᱞᱟᱹᱲ ᱛᱟᱢ ᱛᱮ᱾ ᱥᱟᱨᱦᱟᱣᱮ ᱢᱮᱭᱟᱹᱧ ᱡᱤᱥᱩ ᱜᱚᱴᱟ ᱢᱚᱱ ᱛᱮ᱾ ᱟᱢᱟᱜ ᱟᱥᱟᱢᱵᱷᱮᱲ ᱫᱩᱞᱟᱹᱲ ᱞᱟᱹᱜᱤᱫ ᱜᱮ᱾ ᱥᱟᱨᱦᱟᱣᱮ ᱢᱮᱭᱟᱹᱧ ᱡᱤᱥᱩ ᱜᱚᱴᱟ ᱢᱚᱱ ᱛᱮ᱾ ᱟᱢᱟᱜ ᱟᱥᱟᱢᱵᱷᱮᱲ ᱫᱩᱞᱟᱹᱲ ᱞᱟᱹᱜᱤᱫ ᱜᱮ᱾ ᱤᱧ ᱱᱤᱡᱚᱨ ᱢᱟᱱᱣᱟ ᱡᱤᱥᱩᱢ ᱵᱟᱧᱪᱟᱣ ᱠᱤᱫᱤᱧᱟ᱾ ᱤᱧ ᱱᱤᱡᱚᱨ ᱢᱟᱱᱣᱟ ᱡᱤᱥᱩᱢ ᱵᱟᱧᱪᱟᱣ ᱠᱤᱫᱤᱧᱟ᱾ ᱟᱬᱜᱚᱭᱮᱱᱟᱢ ᱫᱩᱞᱟᱹᱲ ᱡᱤᱥᱩ